ᱤᱥ ᱫᱚ ᱦᱩᱭᱩᱜ ᱠᱟᱱᱟ, ᱤᱥ ᱫᱚ ᱚᱸᱰᱮ ᱥᱮᱬᱟᱭ ᱢᱮ, ᱥᱮᱬᱟ ᱦᱚᱪᱚ ᱠᱚᱢ᱾ ᱪᱮᱫ ᱤᱧ ᱞᱟᱹᱭ ᱠᱮᱫᱟ? ᱥᱮᱬᱟᱭ ᱢᱮ ᱟᱨ ᱥᱮᱬᱟ ᱦᱚᱪᱚ ᱠᱚᱢ᱾ ᱮᱰᱩᱠᱮᱥᱚᱱ ᱨᱮᱱᱟᱜ ᱢᱮᱱᱮᱫ ᱛᱮᱵᱚᱱ ᱞᱟᱹᱭ ᱮᱫᱟ᱾ ᱢᱟᱪᱮᱫ ᱦᱚᱸᱠᱚ ᱢᱮᱛᱟ ᱠᱚᱣᱟ, ᱟᱪᱮᱫ ᱦᱚᱸᱠᱚ ᱢᱮᱛᱟ ᱠᱚᱣᱟ, ᱡᱚᱛᱚ ᱵᱚᱱ ᱞᱟᱹᱭᱟ᱾ ᱟᱯᱮ ᱥᱮᱬᱟ ᱦᱚᱪᱚ ᱠᱚᱯᱮ ᱞᱟᱹᱜᱤᱫ, ᱤᱧᱟᱹᱜ ᱫᱚ ᱵᱮᱲᱟ ᱫᱚ ᱚᱥᱩᱵᱤᱫᱷᱟ ᱵᱟᱹᱱᱩᱜᱼᱟ᱾ ᱢᱮᱱᱮᱫ ᱫᱚ ᱪᱮᱫ? ᱱᱤᱭᱟᱹ ᱦᱩᱭᱩᱜ ᱠᱟᱱᱟ᱾ ᱦᱩᱭ ᱠᱟᱱᱟ, ᱪᱚᱞᱚ, ᱦᱩᱭ ᱠᱟᱱᱟ? ᱦᱮᱸ? ᱟᱪᱪᱷᱟ᱾ ᱤᱫᱤ ᱛᱮ ᱡᱤᱵᱚᱱ᱾ ᱦᱳᱭ᱾ ᱞᱚᱜᱚᱱ ᱞᱚᱜᱚᱱ ᱠᱟᱹᱴᱤᱡ ᱤᱝᱨᱮᱡᱤ ᱛᱮ ᱱᱤᱛᱚᱜ ᱫᱚᱧ ᱚᱞ ᱤᱫᱤ ᱛᱟᱵᱚᱱᱟ, ᱤᱝᱨᱮᱡᱤ ᱛᱮ, ᱦᱳᱭ᱾ ᱮᱰᱩᱠᱮᱥᱚᱱ, ᱡᱟᱦᱟᱸᱭ ᱞᱟᱹᱭ ᱠᱚ ᱩᱱᱤ ᱫᱚ ᱥᱮᱬᱟ ᱥᱮᱬᱟ ᱚᱞ ᱞᱟᱹᱜᱤᱫ EDUCATION, ᱱᱚᱣᱟ ᱦᱩᱭᱩᱜ ᱠᱟᱱᱟ ᱮᱰᱩᱠᱮᱥᱚᱱ, ᱴᱷᱤᱠ ᱜᱮᱭᱟ ᱛᱚ? ᱮᱰᱩᱠᱮᱥᱚᱱ, ᱦᱮᱸ? ᱮᱭ᱾ ᱨᱟᱡᱽᱫᱤᱯ ᱵᱟᱹᱵᱩ, ᱮᱰᱩᱠᱮᱥᱚᱱ᱾ ᱟᱫᱚ ᱚᱱᱟ ᱚᱸᱰᱮ ᱦᱚᱸ᱾ ᱱᱟᱰᱮ ᱦᱤᱡᱩᱜ ᱠᱟᱱᱟ᱾ ᱮᱨᱯᱚᱨᱮ ᱟᱫᱚ, ᱦᱳᱭ, ᱱᱤᱛᱚᱜ ᱫᱚ ᱦᱩᱭ ᱠᱟᱱᱟ ᱚᱞ᱾ ᱮᱰᱩᱠᱮᱥᱚᱱ ᱨᱮᱱᱟᱜ ᱢᱮᱱᱮᱫ ᱛᱮᱵᱚᱱ ᱞᱟᱹᱭ ᱮᱫᱟ᱾ ᱛᱟᱨᱯᱚᱨ ᱥᱟᱱᱛᱟᱲ ᱛᱮᱵᱚᱱ ᱞᱟᱹᱭ ᱟᱵᱚᱱ ᱦᱟᱸᱜ᱾ E ᱫᱚ ᱦᱩᱭᱩᱜ ᱠᱟᱱᱟ, E ᱫᱚ ᱦᱩᱭᱩᱜ ᱠᱟᱱᱟ ᱟᱨ, ᱞᱚᱜᱚᱱ ᱞᱚᱜᱚᱱ EARN, ᱟᱨ᱾ ᱟᱨ ᱢᱟᱱᱮ ᱪᱮᱫ? ᱩᱯᱟᱨᱡᱚᱱ ᱠᱚᱨᱟ, ᱨᱳᱡᱽᱜᱟᱨ᱾ ᱛᱟᱭ ᱡᱮ? ᱟᱨ ᱫᱚ ᱪᱮᱫ ᱠᱟᱱᱟ? ᱡᱤᱵᱤᱠᱟ ᱱᱤᱨᱵᱟᱦᱚ, ᱦᱮᱸ? ᱩᱯᱟᱨᱡᱚᱱ ᱠᱚᱨᱟ᱾ ᱵᱟᱝᱞᱟ ᱛᱮᱵᱚ ᱚᱞᱟ, ᱵᱟᱝᱞᱟ ᱵᱟᱭ ᱚᱞᱟ᱾ ᱦᱮᱸ? ᱟᱨ ᱢᱤᱫᱴᱟᱝ ᱢᱮᱱᱟᱜᱼᱟ ᱤᱰᱤᱭᱩᱥ, EDUCE᱾ ᱤᱧᱟᱹᱜ ᱦᱚᱸ ᱵᱟᱲᱟᱭ ᱫᱚ ᱵᱟᱹᱱᱩᱜᱼᱟ, ᱡᱟᱦᱟᱸ ᱠᱚ ᱦᱤᱲᱤᱧ ᱞᱮᱱᱠᱷᱟᱱ ᱫᱚ ᱧᱮᱞ ᱢᱮ᱾ ᱤᱧ ᱦᱚᱸ ᱟᱸᱡᱚᱢ ᱠᱟᱜ ᱞᱮᱠᱟᱧ ᱚᱞ ᱠᱟᱜ ᱠᱟᱱᱟ᱾ ᱤᱰᱤᱭᱩᱥ ᱫᱚ ᱦᱩᱭᱩᱜ ᱠᱟᱱᱟ ᱵᱤᱠᱚᱥᱤᱛᱚ ᱠᱚᱨᱮ ᱛᱩᱞᱟ᱾ ᱵᱤᱠᱚᱥᱤᱛᱚ ᱢᱟᱱᱮ ᱱᱟᱯᱟᱭ ᱛᱮ ᱟᱢᱮᱢ ᱦᱟᱨᱟ ᱵᱩᱨᱩᱜᱼᱟ, ᱥᱮ ᱦᱮᱸ? ᱵᱤᱠᱚᱥᱤᱛᱚ᱾ ᱢᱤᱫᱴᱟᱝ ᱵᱟᱦᱟ ᱱᱟᱯᱟᱭ ᱠᱚ ᱥᱟᱲ ᱟᱠᱟᱱᱟ, ᱵᱤᱠᱚᱥᱤᱛᱚ ᱠᱟᱛᱮ ᱨᱟᱠᱟᱵ ᱠᱟᱱᱟ᱾ ᱦᱮᱸ, ᱵᱤᱠᱚᱥᱤᱛᱚ ᱠᱚᱨᱮ ᱛᱩᱞᱟ ᱤᱰᱤᱭᱩᱥ᱾ D ᱫᱚ ᱪᱮᱫ ᱦᱩᱭᱩᱜ ᱠᱟᱱᱟ? D ᱫᱚ ᱪᱮᱫ? D ᱫᱚ ᱪᱮᱫ? D ᱫᱚ ᱦᱩᱭᱩᱜ ᱠᱟᱱᱟ ᱰᱤᱥᱤᱯᱞᱤᱱ᱾ ᱪᱮᱫ ᱠᱟᱱᱟ? ᱰᱤᱥᱤᱯᱞᱤᱱ᱾ DINE, ᱠᱤᱝᱵᱟ ᱢᱮᱛᱟᱜ ᱠᱟᱱᱟ ᱰᱤᱴᱟᱨᱢᱟᱭᱤᱱ᱾ ᱪᱮᱫ ᱠᱚ ᱢᱮᱛᱟᱜ ᱠᱟᱱᱟ? ᱰᱤᱴᱟᱨᱢᱟᱭᱤᱱ, MIND᱾ Discipline ᱫᱚ ᱪᱮᱫ ᱦᱩᱭᱩᱜ ᱠᱟᱱᱟ? ᱱᱤᱭᱚᱢ ᱥᱨᱤᱝᱠᱷᱚᱞᱟ, ᱥᱮ ᱪᱮᱫ? ᱟᱢ ᱱᱤᱭᱚᱢ ᱥᱨᱤᱝᱠᱷᱚᱞᱟ ᱢᱟᱱᱟᱣ ᱵᱟᱛᱟᱣ ᱦᱩᱭᱩᱜ ᱛᱟᱢᱟ᱾ ᱱᱚᱰᱮ ᱚᱞᱚᱜ ᱯᱟᱲᱦᱟᱜ ᱦᱮᱡ ᱠᱟᱱᱟ, ᱱᱤᱭᱚᱢ, ᱦᱮᱸ, ᱱᱤᱭᱚᱢ ᱥᱨᱤᱝᱠᱷᱚᱞᱟ, ᱟᱹᱱ ᱟᱹᱨᱤ᱾ ᱟᱵᱚᱣᱟᱜ ᱫᱚ ᱪᱮᱫ ᱠᱚ ᱢᱮᱛᱟᱜ ᱠᱟᱱᱟ? ᱟᱹᱱ ᱟᱹᱨᱤ᱾ ᱟᱨ ᱰᱤᱴᱟᱨᱢᱮᱱᱴ ᱫᱚ ᱢᱚᱱᱚᱥᱛᱷᱤᱨ, ᱠᱟᱹᱴᱤᱡ ᱢᱚᱱᱮ ᱥᱛᱷᱤᱨ ᱠᱟᱛᱮ ᱛᱟᱦᱮᱱ, ᱪᱚᱧᱪᱚᱞ ᱞᱮᱠᱷᱟᱱ ᱵᱟᱝ ᱦᱩᱭᱩᱜᱼᱟ᱾ ᱢᱚᱱᱚᱥᱛᱷᱤᱨ, ᱰᱤᱴᱟᱨᱢᱟᱭᱤᱱ᱾ U ᱫᱚ ᱪᱮᱫ ᱦᱩᱭᱩᱜ ᱠᱟᱱᱟ? U ᱫᱚ ᱦᱩᱭᱩᱜ ᱠᱟᱱᱟ ᱪᱮᱫ? ᱤᱭᱩᱱᱤᱴᱤ, ᱥᱮ ᱪᱮᱫ? ᱟᱨ ᱪᱮᱫ ᱦᱩᱭᱩᱜᱼᱟ? ᱥᱩᱫᱷᱩ ᱤᱭᱩᱱᱤᱴᱤ, UNITY᱾ Unity ᱢᱟᱱᱮ ᱡᱩᱢᱤᱫ, ᱳᱭᱠᱠᱚ, ᱥᱮ ᱪᱮᱫ? ᱟᱵᱚ ᱫᱚ ᱡᱩᱢᱤᱫ, ᱳᱭᱠᱠᱚ᱾ ᱟᱨ ᱢᱤᱫᱴᱟᱝ ᱱᱚᱣᱟ ᱨᱮᱱᱟᱜ ᱱᱤᱭᱟᱨᱮᱥᱴ ᱢᱮᱱᱟᱜᱼᱟ, ᱤᱭᱩᱱᱤᱥᱚᱱ᱾ ᱤᱭᱩᱱᱤᱥᱚᱱ, ᱱᱚᱣᱟ ᱱᱤᱭᱟᱨᱮᱥᱴ ᱢᱤᱱᱤᱝ ᱤᱭᱟᱹ ᱠᱟᱱᱟ, ᱣᱟᱨᱰ ᱠᱟᱱᱟ᱾ ᱛᱟᱨᱯᱚᱨᱮ ᱢᱮᱱᱟᱜᱼᱟ C, ᱪᱮᱛᱟᱱ ᱧᱚᱜ᱾ ᱮᱴᱟᱜ ᱦᱩᱭᱩᱜ ᱠᱟᱱᱟ C, ᱦᱩᱭᱩᱜ ᱠᱟᱱᱟ C᱾ C ᱫᱚ ᱦᱩᱭᱩᱜ ᱠᱟᱱᱟ ᱠᱮᱨᱮᱠᱴᱟᱨ, ᱠᱮᱨᱮᱠᱴᱟᱨ, ᱦᱮᱸ᱾ ᱟᱨ ᱦᱩᱰᱤᱧ ᱚᱞ ᱠᱟᱫᱟ ᱛᱚ, ᱤᱧᱟᱹᱜ ᱚᱞ ᱠᱚᱫᱚ ᱦᱚᱭᱛᱳ ᱵᱟᱯᱮ ᱧᱮᱞ ᱴᱷᱤᱠ ᱫᱟᱲᱮᱭᱟᱜ ᱠᱟᱱᱟ᱾ ᱮᱭ, ᱥᱩᱜᱚᱱ, ᱜᱟᱱᱚᱜ ᱠᱟᱱᱟ ᱛᱚ? ᱦᱮᱸ, ᱜᱟᱱᱚᱜ ᱠᱟᱱᱟ᱾ ᱴᱷᱤᱠ ᱜᱮᱭᱟ? ᱦᱮᱸ᱾ ᱠᱮᱨᱮᱠᱴᱟᱨ᱾ ᱟᱨ ᱪᱮᱫ ᱦᱩᱭᱩᱜᱼᱟ? ᱟᱨ ᱪᱮᱫ ᱦᱩᱭᱩᱜᱼᱟ ᱠᱮᱨᱮᱠᱴᱟᱨ ᱨᱮᱱᱟᱜ ᱥᱟᱱᱛᱟᱲᱤ ᱛᱮ? ᱥᱟᱱᱛᱟᱲ ᱛᱮ? ᱦᱮᱸ᱾ ᱵᱟᱝᱞᱟ ᱛᱮ ᱦᱩᱭᱩᱜ ᱠᱟᱱᱟ ᱪᱚᱨᱤᱛᱨᱚ, ᱪᱚ ᱨᱚ ᱦᱚᱥᱥᱚ ᱤ ᱛᱟ ᱨᱚ ᱯᱷᱚᱞᱟ᱾ ᱦᱮᱸ? ᱦᱮᱸ᱾ ᱥᱟᱱᱛᱟᱲ ᱛᱮᱫᱚ ᱵᱟᱲᱟᱭ ᱜᱮᱭᱟ᱾ ᱚᱱᱤᱞ ᱵᱟᱹᱵᱩ, ᱟᱢ ᱠᱩᱠᱞᱤ ᱞᱟᱹᱭ ᱢᱮ᱾ ᱪᱩᱨᱤᱛ? ᱦᱮᱸ? ᱪᱩᱨᱤᱛ ᱵᱟᱝ ᱦᱩᱭᱩᱜ ᱠᱟᱱᱟ᱾ ᱱᱤᱭᱟᱹ ᱪᱩᱨᱤᱛ ᱫᱚ ᱵᱟᱝ ᱵᱷᱟᱹᱞᱤ ᱛᱟᱭᱟ᱾ ᱠᱮᱨᱮᱠᱴᱟᱨ, ᱪᱩᱨᱤᱛ ᱭᱟ᱾ ᱪᱚᱨᱤᱛᱨᱚ ᱫᱚ ᱪᱩᱨᱤᱛ ᱠᱚ ᱢᱮᱛᱟᱜᱼᱟ ᱟᱵᱚᱣᱟᱜ ᱥᱟᱱᱛᱟᱲᱤ ᱛᱮᱫᱚ᱾ ᱦᱮᱸ? ᱱᱤᱭᱟᱹ ᱪᱩᱨᱤᱛ ᱟᱫᱚ ᱠᱮᱨᱮᱠᱴᱟᱨ ᱜᱮᱵᱚᱱ ᱞᱟᱹᱭ ᱠᱟᱜ ᱠᱟᱱᱟ ᱛᱚ᱾ ᱵᱟᱵᱚᱱ ᱵᱟᱲᱟᱭᱟ ᱡᱚᱛᱚ ᱠᱮᱨᱮᱠᱴᱟᱨ ᱜᱮᱵᱚᱱ ᱞᱟᱹᱭ ᱫᱟ, ᱠᱤᱱᱛᱩ ᱪᱩᱨᱤᱛ᱾ ᱥᱮ ᱪᱮᱫ? ᱵᱟᱝ, ᱥᱟᱨᱟᱫᱤᱱ ᱵᱟᱲᱟᱭᱟ᱾ ᱪᱩᱨᱤᱛ ᱛᱚ᱾ ᱦᱮᱸ? ᱪᱩᱨᱤᱛ᱾ ᱚᱱᱟᱜᱮ ᱪᱚᱨᱤᱛᱨᱚ ᱠᱚ ᱢᱮᱛᱟᱜ ᱠᱟᱱᱟ᱾ ᱠᱮᱨᱮᱠᱴᱟᱨ᱾ ᱪᱚᱨᱤᱛᱨᱚ᱾ ᱪᱩᱨᱤᱛ᱾ ᱟᱨ ᱪᱮᱫ? ᱠᱚᱢᱯᱤᱴᱤᱥᱚᱱ᱾ ᱟᱢᱟᱜ ᱢᱤᱫᱴᱟᱝ ᱯᱨᱚᱛᱤᱡᱳᱜᱤ ᱛᱟᱦᱮᱱ ᱛᱟᱢᱟ᱾ ᱟᱢ ᱡᱮᱢ ᱯᱟᱲᱦᱟᱜ ᱠᱟᱱᱟ, ᱚᱱᱟ ᱢᱤᱫᱴᱟᱝ ᱠᱚᱢᱯᱤᱴᱤᱥᱚᱱ ᱛᱟᱦᱮᱸ, ᱡᱮ ᱤᱧ ᱵᱷᱟᱜᱮ ᱵᱷᱟᱵ ᱛᱤᱧ ᱫᱟᱲᱮᱭᱟᱜ ᱢᱟ᱾ ᱦᱮᱸ, ᱠᱚᱢᱯᱤᱴᱤᱥᱚᱱ, COMPETI, competition, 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 ᱯᱨᱚᱛᱤᱡᱳᱜᱤ᱾ A ᱨᱮᱫᱚ ᱦᱩᱭᱩᱜ ᱠᱟᱱᱟ, A ᱨᱮᱫᱚ ᱦᱩᱭᱩᱜ ᱠᱟᱱᱟ ᱮᱠᱚᱢᱳᱰᱮᱥᱚᱱ᱾ A ᱨᱮᱫᱚ ᱦᱩᱭᱩᱜ ᱠᱟᱱᱟ ᱮᱠᱚᱢᱳᱰᱮᱥᱚᱱ᱾ A, ᱮᱠᱚᱢ, CCOM, ᱢᱳᱰᱮᱥᱚᱱ, ᱢᱳ, ᱮᱠᱚᱢᱳᱰᱮᱥᱚᱱ, DATION, ᱮᱠᱚᱢᱳᱰᱮᱥᱚᱱ᱾ ACC, O double M, ODATION, ᱮᱠᱚᱢᱳᱰᱮᱥᱚᱱ᱾ ᱢᱟᱱᱤᱭᱮ, ᱢᱟᱱᱮ ᱢᱟᱱᱟᱣ ᱠᱟᱛᱮ ᱪᱟᱞᱟᱣ ᱦᱩᱭᱩᱜ ᱛᱟᱢᱟ, ᱢᱟᱱᱟᱣ ᱦᱩᱭᱩᱜ ᱛᱟᱢᱟ᱾ ᱟᱢ ᱡᱮ ᱚᱞᱚᱜ ᱯᱟᱲᱦᱟᱜ ᱥᱮᱬᱟ ᱠᱟᱛᱮ ᱢᱟᱱᱟᱣ ᱫᱚ ᱛᱟᱦᱮᱱ ᱦᱩᱭᱩᱜ ᱛᱟᱢᱟ, ᱦᱮᱸ ᱥᱮ ᱵᱟᱝ? ᱡᱩᱫᱤ ᱵᱟᱢ ᱢᱟᱱᱟᱣᱟ, ᱛᱟᱦᱚᱞᱮ ᱵᱟᱝ ᱦᱩᱭᱩᱜᱼᱟ, ᱴᱷᱤᱠ ᱟᱪᱷᱮ? ᱮᱵᱚᱝ ᱮᱠᱴᱤᱵᱷ ᱛᱟᱦᱮᱱ ᱦᱩᱭᱩᱜ ᱛᱟᱢᱟ᱾ ᱮᱠᱴᱤᱵᱷ, ACTIV, active. ᱢᱚᱱᱳᱡᱳᱜᱽ, ᱱᱚᱣᱟ ᱪᱮᱛᱟᱱ ᱟᱢᱟᱜ ᱢᱚᱱᱳᱡᱳᱜᱽ ᱫᱚᱦᱚ ᱦᱩᱭᱩᱜ ᱛᱟᱢᱟ᱾ ᱮᱠᱴᱤᱵᱷ᱾ ᱚᱱᱮ ᱟᱨ ᱪᱮᱫ ᱢᱮᱱᱟᱜ ᱛᱟᱵᱚᱱᱟ? ᱟᱨ T ᱢᱮᱱᱟᱜ ᱛᱟᱵᱚᱱᱟ, T᱾ ᱱᱚᱛᱮ ᱤᱧ ᱚᱞ ᱮᱫᱟ᱾ T ᱫᱚ ᱪᱮᱫ ᱦᱩᱭᱩᱜ ᱠᱟᱱᱟ? T ᱫᱚ ᱪᱮᱫ? ᱟᱵᱚ ᱵᱷᱟᱜᱮ ᱛᱮ ᱜᱚᱲᱚ ᱤᱧ ᱯᱮ᱾ T ᱫᱚ ᱪᱮᱫ ᱦᱩᱭᱩᱜᱼᱟ? ᱩᱱᱤ ᱵᱟᱹᱵᱩ, ᱩᱱᱟᱹᱜ ᱯᱮ ᱯᱟᱲᱦᱟᱣᱮᱱ ᱛᱟᱢᱟ᱾ ᱨᱩ᱾ ᱦᱮᱸ? ᱨᱩ᱾ ᱪᱮᱫ? ᱨᱩ, ᱨᱩ᱾ ᱥᱚᱛᱛᱚ, ᱴᱨᱩ, ᱥᱚᱛᱛᱚ᱾ ᱚ, ᱴᱨᱩ᱾ ᱦᱮᱸ᱾ ᱟᱪᱪᱷᱟ, ᱡᱟ ᱢᱤᱫᱴᱟᱝ ᱛᱮ ᱟᱢ ᱞᱟᱹᱭ ᱢᱮ᱾ ᱩᱱᱤ ᱢᱤᱫᱴᱟᱝ ᱛᱮ ᱞᱟᱹᱭ ᱦᱚᱨᱛᱮ ᱟᱲᱟᱜ ᱟᱠᱟᱫᱤᱧᱟ᱾ ᱟᱪᱪᱷᱟ, ᱱᱚᱜᱼᱚᱭ ᱡᱮ ᱜᱨᱮᱡᱩᱭᱮᱥᱚᱱ ᱠᱚᱢᱯᱞᱤᱴ ᱮᱱᱟ, ᱩᱱᱤ ᱫᱚᱨᱠᱟᱨ ᱤᱭᱟᱹ ᱠᱚᱫᱚ ᱪᱟᱹᱠᱨᱤ ᱵᱟᱹᱠᱨᱤ ᱞᱟᱹᱜᱤᱫ ᱫᱚ ᱪᱮᱥᱴᱟ ᱫᱚ ᱦᱩᱭᱱᱟ ᱥᱮ ᱪᱮᱫ? ᱦᱮᱸ᱾ ᱵᱟᱝ ᱧᱟᱢ ᱠᱟᱱᱟ᱾ ᱠᱤ ᱟᱢ ᱫᱚ ᱛᱚᱵᱩ ᱛᱚ ᱚᱞᱚᱜ ᱯᱟᱲᱦᱟᱜ ᱛᱮᱢ ᱥᱮᱬᱟ ᱟᱠᱟᱫᱟ᱾ ᱚᱲᱟᱜ ᱨᱮᱦᱚᱸ ᱡᱮ ᱡᱷᱚᱛᱚ ᱜᱮᱵᱚᱱ ᱪᱟᱹᱠᱨᱤ, ᱚᱱᱠᱟ ᱫᱚ ᱵᱟᱝ ᱠᱟᱱᱟ᱾ ᱪᱟᱹᱠᱨᱤ ᱫᱚ ᱚᱞᱚᱜ ᱯᱟᱲᱦᱟᱜ ᱫᱚ ᱵᱟᱝ ᱠᱟᱱᱟ᱾ ᱥᱩᱠᱩ ᱵᱟᱹᱵᱩ ᱨᱮᱦᱚᱸ ᱫᱚ ᱵᱟᱭ ᱧᱟᱢ ᱠᱟᱱᱟ᱾ ᱟᱨ ᱱᱤᱛᱚᱜ ᱡᱩᱫᱤ ᱧᱟᱢ ᱠᱟᱱᱟᱭ ᱦᱟᱸᱜ ᱯᱚᱨᱮᱛᱮ᱾ ᱪᱮᱫ? ᱟᱪᱪᱷᱟ, ᱴᱨᱩ ᱞᱟᱹᱭ ᱠᱟᱫᱟ, ᱚᱱᱟ ᱦᱚᱸ ᱴᱷᱤᱠ ᱠᱟᱱ ᱜᱮᱭᱟ᱾ ᱟᱨ ᱤᱧ ᱫᱚ ᱱᱚᱰᱮ ᱫᱚ ᱚᱠᱟ ᱞᱮᱠᱟᱱ ᱠᱟᱛᱷᱟᱧ ᱨᱚᱲ ᱦᱚᱪᱚᱭᱮᱫᱟ, ᱱᱚᱣᱟ ᱫᱚ ᱞᱟᱹᱭᱟᱵᱚᱱ ᱴᱤᱪᱮᱵᱮᱞ᱾ ᱴᱤᱪᱮᱵᱮᱞ, ᱡᱮᱢᱚᱱ ᱱᱟ ᱤᱯᱤᱞ ᱢᱩᱨᱢᱩ ᱞᱟᱹᱭ ᱠᱟᱫᱟ, ᱡᱟᱛᱮ ᱦᱚᱲᱤᱧ ᱥᱮᱬᱟ ᱦᱚᱪᱚ ᱫᱟᱲᱮᱭᱟᱠᱚ ᱢᱟ᱾ ᱥᱮ ᱪᱮᱫ? ᱴᱤᱪᱮᱵᱮᱞ, ᱴᱤᱪᱮᱵᱮᱞ ᱫᱚ ᱦᱩᱭᱩᱜ ᱠᱟᱱᱟ ᱪᱮᱫ? শেখানো যায় এমন। ᱤᱧ ᱡᱟᱛᱮᱧ ᱥᱮᱬᱟ ᱦᱚᱪᱚ ᱫᱟᱲᱮᱭᱟᱠᱚ ᱢᱟ, ᱚᱱᱠᱟᱧ ᱥᱮᱬᱟᱭᱟ᱾ ᱴᱤᱪᱮᱵᱮᱞ᱾ ᱮᱵᱮᱞ ᱫᱚ ᱪᱮᱫ? ᱪᱤᱠᱟᱹ ᱵᱟᱹᱵᱩ? ᱥᱚᱠᱠᱷᱚᱢ᱾ ᱮᱵᱮᱞ ᱫᱚ ᱥᱚᱠᱠᱷᱚᱢ᱾ ᱟᱨ ᱴᱤᱪ ᱫᱚ ᱥᱤᱠᱠᱷᱟ᱾ ᱛᱟᱦᱞᱮ ᱡᱟᱛᱮ ᱥᱮᱪᱮᱫ ᱤᱧ ᱮᱢ ᱫᱟᱲᱮᱭᱟᱠᱚ ᱢᱟ᱾ ᱛᱚ ᱵᱩᱡᱽ ᱫᱟᱵᱚᱱ ᱛᱚ? ᱟᱢᱟᱜ ᱡᱟᱛᱮ ᱥᱮᱪᱮᱫ ᱮᱢ ᱨᱮᱱᱟᱜ ᱫᱟᱲᱮ ᱛᱟᱦᱮᱱ ᱛᱟᱢᱟ᱾ ᱚᱸᱰᱮ ᱵᱩᱡᱽ ᱫᱟ ᱛᱚ? ᱴᱤᱪᱮᱵᱮᱞ᱾ ᱟᱨ ᱪᱮᱫ ᱛᱟᱦᱮᱱᱟ? ᱴᱮᱠᱱᱤᱠ ᱛᱟᱦᱮᱱ ᱛᱟᱢᱟ᱾ ᱪᱮᱫ ᱛᱟᱦᱮᱱᱟ? ᱴᱮᱠᱱᱤᱠ᱾ ᱴᱮᱠᱱᱤᱠ᱾ ᱴᱮᱠᱱᱤᱠ ᱵᱟᱱᱟᱱ ᱦᱩᱭᱩᱜ ᱠᱟᱱᱟ ᱟᱹᱲᱟᱹ TECHNI᱾ ᱜᱤᱫᱽᱨᱟᱹ ᱪᱤᱠᱟᱹᱛᱮ ᱚᱞ ᱛᱮ ᱵᱟᱝ ᱠᱚ ᱯᱮᱨᱚᱜ ᱠᱟᱱᱟ ᱤᱝᱨᱮᱡᱤ ᱨᱮ? ᱴᱮᱠᱱᱤᱠ, TUUE᱾ Technique ᱵᱟᱱᱟᱱ ᱧᱮᱞ ᱢᱮ᱾ ᱦᱮᱸ? ᱪᱮᱫ ᱞᱮᱠᱟ ᱠᱟᱛᱮ ᱠᱚ ᱚᱞ ᱦᱚᱪᱚᱭᱮᱫ ᱵᱚᱱᱟ ᱢᱚᱱᱮ ᱵᱟᱹᱵᱩ, ᱦᱮᱸ? ᱴᱮᱠᱱᱤᱠ ᱧᱮᱞ ᱚᱠᱟᱨᱮ TUUE᱾ ᱵᱟᱝᱠᱷᱟᱱ ᱱᱚᱣᱟ ᱪᱮᱫ ᱤᱧ ᱚᱞ ᱠᱮᱭᱟ ᱴᱮᱠᱱᱤᱠ ᱫᱚ? NIC ᱵᱟᱠᱷᱟᱱ K᱾ ᱵᱟᱠᱷᱟᱱ K᱾ ᱡᱚᱛᱚᱢ ᱵᱩᱡᱽ ᱫᱟ? ᱥᱟᱭᱠᱳᱞᱚᱡᱤ᱾ ᱥᱟᱭᱠᱳᱞᱚᱡᱤ ᱞᱟᱦᱟᱨᱮ P ᱮᱢᱟᱜ ᱠᱟᱱᱟ᱾ ᱦᱮᱸ? ᱥᱟᱭᱠᱳᱞᱚᱡᱤ᱾ ᱵᱟᱵᱟ, ᱜᱚᱞᱯᱚ ᱪᱤᱠᱟᱹᱛᱮᱢ ᱵᱩᱡᱟ ᱫᱟᱱᱟᱝ ᱨᱮᱱᱟᱜ? ᱦᱮᱸ? ᱛᱚ ᱚᱱᱟ ᱴᱮᱠᱱᱤᱠ ᱫᱚ ᱚᱱᱮ ᱦᱩᱭᱩᱜ ᱠᱟᱱᱟ, ᱚᱱᱠᱟ ᱠᱚ ᱵᱟᱱᱟᱢ ᱫᱟ᱾ ᱴᱮᱠᱱᱤᱠ, TUE᱾ ᱪᱤᱠᱟᱹᱭ ᱫᱟᱭ ᱮᱠᱷᱚᱱ? ᱵᱟᱭ ᱵᱟᱛᱟᱣ ᱛᱟᱢᱟ ᱚᱞ ᱠᱟᱜ ᱢᱮ᱾ ᱦᱮᱸ? ᱚᱞ ᱠᱮᱫ᱾ ᱛᱟᱨᱯᱚᱨᱮ ᱪᱮᱫ ᱢᱮᱱᱟᱜ ᱛᱟᱵᱚᱱᱟ? I ᱢᱮᱱᱟᱜ ᱛᱟᱵᱚᱱᱟ᱾ I᱾ I ᱫᱚ ᱪᱮᱫ ᱦᱩᱭᱩᱜᱼᱟ? I ᱪᱮᱫ ᱦᱩᱭᱩᱜᱼᱟ? I ᱠᱷᱟᱱ ᱫᱚ ᱤᱱᱥᱴᱤᱴᱤᱭᱩᱴ ᱦᱩᱭᱩᱜᱼᱟ᱾ ᱥᱮᱪᱮᱫ ᱨᱮᱱᱟᱜ ᱛᱮᱵᱚᱱ ᱜᱟᱞᱢᱟᱨᱟᱣ ᱛᱚ᱾ ᱦᱮᱸ᱾ ᱤᱱᱥᱴᱤᱴᱤᱭᱩᱴ ᱫᱚ ᱢᱤᱫᱴᱟᱝ ᱯᱨᱚᱛᱤᱥᱴᱷᱟᱱ᱾ ᱦᱮᱸ, ᱥᱠᱩᱞ ᱥᱮᱪᱮᱫ᱾ ᱱᱚᱣᱟ ᱤᱱᱥᱴᱤᱴᱤᱭᱩᱴ ᱫᱚ ᱢᱤᱫᱴᱟᱝ ᱯᱨᱚᱛᱤᱥᱴᱷᱟᱱ᱾ ᱦᱮᱸ᱾ ᱢᱤᱫᱴᱟᱝ ᱟᱥᱲᱟ ᱠᱟᱱᱟ᱾ ᱦᱮᱸ᱾ ᱚᱱᱟ ᱠᱚ ᱦᱟᱸᱜ ᱱᱚᱣᱟ ᱢᱤᱫ ᱫᱤᱱ ᱵᱷᱟᱜᱮ ᱠᱚᱡ ᱵᱚᱱ ᱟᱞᱳᱪᱚᱱᱟᱭᱟ᱾ ᱚᱱᱛᱮ ᱫᱚ ᱦᱟᱸᱜ ᱫᱚᱢᱮ ᱚᱱᱛᱮ ᱵᱚᱱ ᱟᱞᱳᱪᱚᱱᱟ ᱠᱟᱛᱮ ᱵᱟᱲᱟᱭ ᱞᱟᱹᱠᱛᱤ ᱢᱮᱱᱟᱜᱼᱟ᱾ ᱡᱚᱛᱚᱢ ᱥᱮᱴᱮᱨᱟ ᱛᱚᱵᱮ ᱛᱚ ᱞᱟᱹᱭ ᱢᱮ᱾ ᱱᱚᱣᱟ ᱫᱚ ᱦᱩᱭᱩᱜ ᱠᱟᱱᱟ ᱤᱱᱴᱟᱨᱮᱥᱴ᱾ ᱦᱮᱸ ᱪᱮ? ᱤᱱᱴᱟᱨᱮᱥᱴ᱾ ᱠᱚᱣᱛᱩᱦᱚᱞ ᱛᱟᱦᱮᱱ ᱛᱟᱢᱟ, ᱨᱟᱹᱥᱠᱟᱹ ᱛᱟᱦᱮᱱ ᱛᱟᱢᱟ, ᱟᱜᱽᱨᱚᱦᱚ ᱛᱟᱦᱮᱱ ᱛᱟᱢᱟ᱾ ᱪᱮᱫ? ᱚᱞᱚᱜ ᱯᱟᱲᱦᱟᱣ ᱪᱮᱛᱟᱱ ᱟᱢᱟᱜ ᱟᱜᱽᱨᱚᱦᱚ ᱛᱟᱦᱮᱱ ᱢᱟ, ᱨᱟᱹᱥᱠᱟᱹ ᱛᱟᱦᱮᱱ ᱢᱟ᱾ ᱟᱫᱚ ᱟᱢᱟᱜ ᱟᱜᱽᱨᱚᱦᱚ ᱵᱟᱹᱱᱩᱜᱼᱟ, ᱨᱟᱹᱥᱠᱟᱹ ᱵᱟᱹᱱᱩᱜᱼᱟ᱾ ᱱᱚᱜᱼᱚᱭ ᱡᱮ ᱫᱚᱝ ᱠᱚᱠᱚ ᱮᱱᱮᱡ ᱠᱟᱱᱟ ᱠᱚ, ᱨᱩᱥᱤᱠᱟ ᱠᱚ ᱧᱮᱞ ᱢᱮ, ᱡᱚᱠᱷᱚᱱ ᱞᱟᱦᱟᱨᱮᱱ ᱱᱟᱪᱚᱱᱤᱭᱟᱹ ᱪᱷᱟᱛᱟ ᱟᱛᱮ ᱨᱩᱢᱟᱹᱞ ᱤᱭᱟᱹ ᱛᱮ ᱮᱱᱮᱡ ᱮᱫᱟ, ᱩᱱᱟᱹᱜ ᱠᱟᱹᱴᱤᱡ ᱨᱩᱢ ᱧᱮᱞᱟ᱾ ᱛᱚ ᱵᱟᱪᱟ ᱴᱟᱢᱟᱠ ᱜᱮᱨ ᱠᱟᱛᱮ ᱦᱚᱸ ᱨᱩᱭᱟ, ᱜᱤᱛᱤᱡ ᱠᱟᱛᱮ ᱦᱚᱸ ᱫᱚᱱ ᱟᱛᱮ ᱨᱩᱢ ᱧᱮᱞᱟ᱾ ᱮᱱᱮᱡ ᱠᱚ ᱪᱮᱛᱟᱱ ᱨᱮ ᱰᱤᱯᱮᱱᱰ ᱟᱭ᱾ ᱦᱮᱸ ᱥᱮ ᱵᱟᱝ? ᱟᱫᱚ ᱟᱢ ᱫᱚ ᱵᱟᱢ ᱫᱚᱱ ᱟᱛᱮᱢ ᱨᱩ ᱠᱟᱱᱟ, ᱩᱱᱤ ᱫᱚ ᱚᱱᱠᱟ ᱮᱱᱮᱡ ᱞᱮᱠᱷᱟᱱ ᱜᱟᱱᱚᱜᱼᱟ ᱠᱤ? ᱵᱟᱹᱱᱩᱜ᱾ ᱟᱫᱚ ᱮᱱᱮᱡ ᱠᱟᱱᱟ ᱠᱚ ᱱᱩᱠᱩ, ᱥᱟᱵ ᱠᱟᱜ ᱢᱮ, ᱢᱟᱹᱭ ᱛᱟᱠᱚ᱾ ᱟᱢ ᱫᱚ ᱦᱟᱸᱜ ᱚᱸᱰᱮᱢ ᱨᱩᱭᱫᱟ ᱵᱟᱹᱭ ᱵᱟᱹᱭ ᱛᱮ᱾ ᱚᱱᱟ ᱫᱚ ᱵᱟᱝ, ᱯᱷᱮᱨ ᱠᱟᱹᱴᱤᱡ ᱨᱩ ᱤᱫᱤ ᱦᱩᱭᱩᱜᱼᱟ, ᱛᱚᱵᱮ ᱛᱚ ᱮᱱᱮᱡ ᱮᱱᱮᱡ ᱤᱭᱟᱹ ᱦᱩᱭᱩᱜᱼᱟ ᱱᱩᱠᱩᱣᱟᱜ᱾ ᱪᱮᱫ? ᱵᱟᱹᱲᱤᱡ ᱠᱟᱛᱷᱟᱧ ᱞᱟᱹᱭ ᱮᱫᱟ? ᱱᱚᱜᱼᱚᱭ ᱡᱮ ᱛᱮᱦᱮᱧ ᱡᱟᱦᱟᱱᱟᱜ ᱜᱮᱯᱮ ᱩᱛᱩ ᱟᱠᱟᱫ, ᱦᱚᱭᱛᱳ ᱵᱚᱱ ᱡᱚᱢ ᱜᱮᱭᱟ᱾ ᱟᱵᱚ ᱨᱮᱱ ᱦᱟᱹᱵᱲᱩᱜ ᱛᱮᱵᱚᱱ ᱡᱚᱢ, ᱚᱱᱟ ᱨᱮᱱᱟᱜ ᱨᱟᱹᱥᱠᱟᱹ ᱟᱞᱟᱫᱟ᱾ ᱟᱨᱟᱢ ᱢᱮᱱᱟᱜᱼᱟ ᱦᱟᱹᱵᱲᱩᱜ ᱟᱛᱮ᱾ ᱱᱩᱠᱩ ᱟᱭᱳ ᱛᱟᱠᱚ, ᱢᱟᱹᱭ ᱛᱟᱠᱚ ᱫᱚ ᱥᱤᱲᱩᱵ ᱟᱠᱚ, ᱞᱟᱡᱟ ᱠᱚ ᱵᱩᱡᱟ, ᱚᱱᱟ ᱫᱚ ᱡᱚᱢ ᱟᱨᱟᱢ ᱵᱟᱹᱱᱩᱜᱼᱟ᱾ ᱢᱮᱱᱟᱜᱼᱟ? ᱦᱟᱹᱵᱲᱩᱜ ᱠᱟᱛᱮ ᱡᱚᱢ ᱢᱮ, ᱚᱱᱟ ᱨᱮᱱᱟᱜ ᱢᱤᱫᱴᱟᱝ ᱡᱚᱢ ᱨᱮᱱᱟᱜ ᱢᱚᱡᱟᱢ ᱧᱟᱢᱟ᱾ ᱟᱨ ᱥᱤᱲᱩᱵ ᱠᱮᱫᱟᱢ ᱠᱟᱹᱴᱤᱡ, ᱚᱱᱟ ᱵᱟᱝ ᱜᱟᱱᱚᱜᱼᱟ᱾ ᱤᱱᱴᱟᱨᱮᱥᱴ᱾ ᱟᱨ ᱪᱮᱫ? ᱤᱱᱟᱹ ᱦᱩᱭᱱᱟ᱾ ᱤᱱᱟᱹ ᱟᱨ ᱚᱱᱠᱟ ᱠᱟᱱᱟ᱾ ᱳ ᱨᱮᱫᱚ ᱦᱩᱭᱩᱜ ᱠᱟᱱᱟ, ᱳ ᱨᱮᱫᱚ ᱦᱩᱭᱩᱜ ᱠᱟᱱᱟ ᱳᱯᱤᱱᱤᱭᱚᱱ᱾ ᱪᱮᱫ ᱠᱟᱱᱟ? ᱳᱯᱤᱱᱤᱭᱚᱱ᱾ ᱳᱯᱤᱱᱤᱭᱚᱱ ᱫᱚ ᱪᱮᱫ? ᱳᱯᱤᱱᱤᱭᱚᱱ ᱫᱚ ᱢᱟᱱᱮ ᱚᱱᱮ ᱡᱮ ᱥᱤᱲᱩᱵ ᱠᱟᱛᱮᱢ ᱡᱚᱢ ᱠᱮᱫᱟ, ᱪᱮᱫ ᱞᱮᱠᱟᱢ ᱵᱩᱡᱷᱟᱹᱣ ᱠᱮᱫᱟ? ᱚᱱᱟ ᱳᱯᱤᱱᱤᱭᱚᱱ, ᱢᱟᱱᱮ ᱚᱱᱟ ᱢᱚᱛᱟᱢᱚᱛ ᱟᱢᱟᱜ ᱛᱟᱦᱮᱸ ᱠᱟᱱᱟ ᱱᱚᱣᱟ ᱪᱮᱛᱟᱱ ᱨᱮ᱾ ᱦᱳᱭ᱾ ᱪᱮᱫ ᱞᱮᱠᱟᱢ ᱵᱩᱡᱷᱟᱹᱣᱟ? ᱚᱱᱟ ᱢᱤᱫᱴᱟᱝ ᱛᱟᱨ ᱢᱚᱛᱚᱱ ᱡᱟ ᱦᱳᱠ ᱠᱚᱨᱮ᱾ ᱴᱷᱤᱠ ᱜᱮᱢ ᱞᱟᱹᱭ ᱠᱮᱫᱟ᱾ ᱚᱱᱤᱭᱚᱱ ᱢᱟᱱᱮ ᱪᱮᱫ ᱢᱟᱥᱮ ᱞᱟᱹᱭ ᱢᱮ ᱟᱢ, ᱵᱤᱨᱳᱫ ᱵᱟᱹᱵᱩ? ᱚᱱᱤᱭᱚᱱ ᱨᱮᱱᱟᱜ ᱢᱟᱱᱮ ᱪᱮᱫ? ONION᱾ ᱚᱱᱤᱭᱚᱱ ᱢᱟᱱᱮ ᱪᱮᱫ? ᱟᱯᱮ ᱢᱟᱥᱮ ᱞᱟᱹᱭ ᱯᱮ᱾ ᱟᱢ ᱞᱟᱹᱭ ᱢᱮ᱾ ᱮᱠᱥᱴᱨᱟᱧ ᱥᱮᱬᱟ ᱟᱯᱮ ᱠᱟᱱᱟ, ᱱᱚᱣᱟ ᱤᱛᱩᱱ ᱟᱥᱲᱟ ᱵᱟᱠᱚ ᱯᱟᱲᱦᱟᱣ ᱠᱚᱣᱟ᱾ ᱰᱩᱵᱩᱨ ᱰᱩᱵᱩᱨ ᱮᱠᱥᱴᱨᱟᱧ ᱥᱮᱬᱟ ᱟᱯᱮ ᱠᱟᱱᱟ, ᱡᱟᱛᱮ ᱟᱯᱮ ᱵᱩᱫᱽᱫᱷᱤ ᱜᱮᱭᱟᱱ ᱯᱮ ᱵᱟᱹᱲᱛᱤᱜ ᱢᱟ᱾ ᱢᱟᱱᱮ ᱟᱯᱮ ᱢᱟᱱᱮ ᱵᱚᱦᱚᱜ ᱦᱟᱛᱟᱝ ᱞᱟᱥᱮᱨᱚᱜ ᱛᱟᱵᱚᱱᱟ᱾ ᱪᱮᱫ? ᱚᱱᱟ ᱵᱚᱲᱚ ᱵᱚᱲᱚ ᱵᱷᱤᱱᱴᱤ ᱵᱟᱢ ᱧᱮᱞ ᱠᱟᱫᱟ? ᱠᱷᱟᱹᱥᱤ ᱠᱚ ᱜᱮᱫ ᱠᱚ, ᱧᱮᱞ ᱛᱮᱜᱮᱢ ᱵᱚᱛᱚᱨᱚᱜᱼᱟ᱾ ᱱᱚᱜᱼᱚ ᱱᱚᱝᱠᱟ ᱟᱯᱮᱭᱟᱜ ᱵᱚᱦᱚᱜ ᱤᱧ ᱠᱚᱨᱟᱣ ᱦᱚᱪᱚᱭ ᱛᱟᱯᱮᱭᱟ᱾ ᱚᱱᱤᱭᱚᱱ ᱫᱚ ᱪᱮᱫ? ᱯᱮᱸᱭᱟᱡᱽ᱾ ᱴᱷᱤᱠ ᱜᱮ ᱞᱟᱹᱭ ᱠᱟᱫᱟ᱾ ᱯᱮᱸᱭᱟᱡᱽ ᱪᱷᱟᱲᱟ ᱩᱛᱩ ᱵᱟᱝ ᱜᱟᱱᱚᱜᱼᱟ᱾ ᱠᱟᱛᱷᱟ ᱨᱮᱠᱚ ᱞᱟᱹᱭ ᱠᱟᱫᱟ, ᱩᱛᱩᱭ ᱢᱮᱥᱮ ᱫᱤᱫᱤ ᱫᱟᱠᱟᱭ ᱢᱮ, ᱡᱟᱦᱟᱸ ᱛᱤᱱᱟᱹᱜ ᱢᱚᱥᱞᱟ ᱞᱟᱜᱟᱣ ᱢᱮ, ᱵᱩᱞᱩᱝ ᱵᱮᱜᱚᱨ ᱩᱛᱩ ᱫᱟᱠᱟ ᱵᱟᱝ᱾ ᱩᱱᱠᱩ ᱟᱭᱳ ᱦᱚᱲ ᱛᱟᱠᱚ ᱦᱚᱸ, ᱦᱚᱨᱚᱜ ᱢᱮᱥᱮ ᱫᱤᱫᱤ ᱵᱟᱸᱫᱮᱱ ᱢᱮ, ᱢᱤᱫ ᱯᱷᱚᱴᱟ ᱥᱤᱸᱫᱩᱨ ᱵᱟᱠᱷᱟᱱ ᱵᱟᱪᱚᱝ ᱥᱚᱵᱷᱟ᱾ ᱢᱮᱱᱟᱜᱼᱟ ᱥᱮ ᱵᱟᱹᱱᱩᱜᱼᱟ? ᱢᱮᱱᱠᱷᱟᱱ ᱱᱮᱛᱟᱨ ᱠᱚ ᱪᱤᱠᱟᱹ ᱠᱮᱫᱟ ᱟᱵᱚᱨᱮᱱ, ᱩᱱᱠᱩ ᱫᱤᱠᱩ ᱠᱚᱣᱟᱜ ᱧᱮᱞᱛᱮ, ᱱᱚᱜᱼᱚᱭ ᱡᱮ ᱱᱩᱠᱤᱱ ᱡᱮᱢᱚᱱ ᱥᱚᱡᱷᱮ ᱨᱮᱠᱤᱱ ᱥᱤᱸᱫᱩᱨ ᱟᱠᱟᱱᱟ, ᱱᱟᱯᱟᱭ ᱠᱟᱛᱷᱟ᱾ ᱠᱚᱪᱮ ᱨᱮ ᱦᱚᱲ ᱥᱟᱶ ᱨᱮ ᱴᱤᱰᱟᱹᱜ ᱟᱜ ᱠᱟᱱᱟ, ᱩᱱᱤ ᱵᱟᱹᱵᱩ ᱴᱤᱰᱟᱹᱜ, ᱟᱞᱚ ᱠᱚ ᱵᱩᱡᱽ ᱢᱟ ᱡᱮ ᱩᱱᱤ ᱫᱚ ᱵᱟᱯᱞᱟᱭᱤᱡ ᱠᱟᱱᱟᱭ᱾ ᱚᱸᱰᱮ ᱪᱚᱴ ᱪᱟᱸᱫᱳ ᱡᱩᱞᱩᱜ ᱠᱟᱱᱟ, ᱵᱟᱵᱟ, ᱟᱞᱚ ᱯᱮ ᱚᱱᱠᱟᱭᱟ ᱟᱭᱳ ᱦᱚᱲ ᱛᱟᱠᱚ᱾ ᱦᱟᱸᱰᱮ ᱴᱤᱰᱟᱹᱜ ᱠᱟᱜ ᱠᱷᱟᱱ ᱪᱮᱫ ᱮᱢ ᱵᱩᱡᱟ? ᱢᱮᱲᱦᱮᱫ ᱥᱟᱠᱟᱢ ᱛᱮ ᱢᱮᱱᱟᱜ ᱛᱮᱢ ᱵᱩᱡᱟ, ᱩᱱᱤ ᱫᱚ ᱵᱟᱯᱞᱟ ᱠᱟᱱᱟ, ᱵᱟᱢ ᱵᱩᱡᱽ ᱫᱟᱲᱮᱭᱟᱜᱼᱟ᱾ ᱵᱩᱡᱷᱟᱹᱣ ᱠᱮᱜᱼᱟᱢ? ᱫᱚ ᱵᱟᱠᱚ ᱥᱤᱸᱫᱩᱨᱚᱜ ᱠᱟᱱᱟ ᱥᱚᱡᱷᱮ ᱨᱮᱫᱚ᱾ ᱪᱮᱫᱟᱜ ᱵᱟᱭ ᱥᱤᱸᱫᱩᱨᱚᱜ ᱠᱟᱱᱟ? ᱤᱧ ᱢᱮᱱ ᱠᱟᱫᱟ ᱵᱟᱯᱞᱟ ᱟᱠᱟᱱᱟᱹᱧ, ᱛᱟ ᱡᱟᱦᱟᱸ ᱨᱮᱜᱮᱧ ᱴᱤᱰᱟᱹᱜ ᱠᱟᱜᱼᱟ᱾ ᱱᱚᱜᱼᱚᱭ ᱛᱚ ᱱᱚᱣᱟ ᱚᱵᱚᱥᱛᱷᱟ᱾ ᱪᱮᱫ ᱮᱢ ᱵᱩᱡᱽ ᱫᱟ? ᱦᱮᱸ᱾ ᱚᱵᱚᱥᱛᱷᱟ ᱠᱷᱟᱨᱟᱯ ᱜᱮ ᱪᱟᱞᱟᱜ ᱠᱟᱱᱟ ᱫᱤᱥᱚᱢ ᱨᱮ᱾ ᱥᱮ ᱥᱚᱢᱚᱭ ᱫᱚ ᱢᱮᱲᱦᱮᱫ ᱥᱟᱠᱟᱢ ᱦᱚᱸ ᱛᱚᱞ ᱜᱤᱰᱤ ᱠᱟᱜᱼᱟ᱾ ᱱᱚᱣᱟ ᱦᱩᱭᱩᱜᱼᱟ ᱢᱤᱫᱴᱤᱡ ᱪᱮᱫ ᱮᱢ ᱵᱩᱡᱟ, ᱛᱚᱞ ᱡᱟᱦᱟᱸ ᱛᱤᱱ ᱡᱟᱦᱟᱸ ᱞᱮᱠᱟ ᱛᱚᱞ ᱜᱤᱰᱤ ᱠᱟᱫᱟ᱾ ᱤᱭᱟᱹ ᱨᱮ ᱫᱚᱦᱚ ᱠᱟᱜ, ᱢᱟᱱᱤ ᱯᱟᱥ ᱨᱮ ᱫᱚᱦᱚ ᱠᱟᱫᱟᱭ᱾ ᱛᱤᱨᱮ ᱫᱚᱦᱚ ᱠᱟᱜ ᱥᱮ ᱜᱮᱫ ᱠᱟᱜ ᱥᱮ ᱪᱤᱠᱟᱹᱭᱟᱭ? ᱤᱧ ᱚᱸᱰᱮ ᱠᱩᱞᱤ ᱞᱤᱫᱤᱧᱟ ᱯᱩᱨᱩᱞᱤᱭᱟᱹ ᱨᱮ, ᱩᱱᱠᱩ ᱫᱚ ᱚᱱᱟ ᱴᱨᱮᱱᱤᱝ ᱨᱮᱠᱚ ᱦᱮᱡ ᱞᱮᱱᱟ ᱠᱚ᱾ ᱡᱤᱛᱩᱨᱟᱭ ᱢᱩᱨᱢᱩ ᱠᱟᱱᱟᱭ, ᱧᱤᱫᱟᱹ ᱯᱷᱳᱱ ᱠᱟᱫᱟᱭ 11ᱴᱟ ᱥᱚᱢᱚᱭ᱾ ᱫᱚᱢᱮ ᱜᱮ ᱵᱷᱟᱞᱮ ᱜᱮᱭᱟ, ᱴᱨᱮᱱᱤᱝ ᱨᱮᱠᱚ ᱛᱟᱦᱮᱸ ᱞᱮᱱᱟ ᱛᱚ ᱱᱚᱰᱮ, ᱥᱮᱴᱮᱨ ᱠᱟᱛᱮ᱾ ᱜᱚᱢᱠᱮ, ᱢᱤᱫᱴᱟᱝ ᱠᱩᱠᱞᱤ ᱢᱮᱱᱟᱜ ᱛᱤᱧ ᱜᱮᱭᱟ᱾ ᱪᱮᱫ ᱠᱩᱠᱞᱤ? ᱟᱢ ᱴᱷᱮᱱ ᱚᱱᱟ ᱠᱩᱠᱞᱤ ᱢᱟ ᱞᱟᱹᱭ ᱢᱮ᱾ ᱧᱤᱫᱟᱹ ᱞᱟᱹᱭᱟ, ᱪᱮᱫ ᱪᱤᱠᱟᱹᱭᱮᱱᱟ? ᱪᱮᱫ ᱦᱚᱸ ᱵᱟᱝ, ᱢᱮᱱᱫᱟᱭ, ᱠᱩᱲᱤ ᱜᱤᱫᱽᱨᱟᱹ ᱵᱚᱱ ᱡᱟᱶᱟᱭᱮᱫ ᱠᱚᱣᱟ, ᱩᱱᱠᱩ ᱫᱚᱵᱚᱱ ᱵᱩᱡᱮᱫ ᱠᱚᱣᱟ ᱥᱤᱸᱫᱩᱨ ᱟᱠᱟᱱᱟ, ᱢᱮᱲᱦᱮᱫ ᱥᱟᱠᱟᱢ ᱦᱚᱨᱚᱜ ᱠᱟᱜ᱾ ᱟᱪᱪᱷᱟ, ᱠᱚᱲᱟ ᱦᱚᱯᱚᱱ ᱵᱚᱱ ᱵᱟᱯᱞᱟ ᱟᱠᱟᱱᱟ, ᱚᱱᱟ ᱨᱮᱱᱟᱜ ᱯᱨᱚᱢᱟᱱ ᱪᱮᱫ? ᱮ ᱵᱟᱵᱟ, ᱟᱵᱚ ᱡᱮᱢ ᱵᱟᱯᱞᱟ ᱟᱠᱟᱱᱟ ᱟᱢ, ᱟᱢᱟᱜ ᱪᱤᱱᱦᱟᱹ ᱪᱮᱫ ᱠᱟᱱᱟ? ᱤᱧ ᱪᱤᱠᱟᱹᱛᱤᱧ ᱵᱩᱡᱟ ᱟᱢ ᱵᱟᱯᱞᱟ ᱟᱠᱟᱱᱟ? ᱪᱤᱠᱟᱹᱛᱤᱧ ᱵᱩᱡᱟ ᱵᱟᱯᱞᱟ ᱟᱠᱟᱱᱟ? ᱪᱤᱠᱟᱹᱛᱤᱧ ᱵᱩᱡᱟ ᱵᱟᱯᱞᱟ ᱟᱠᱟᱱᱟ? ᱩᱵ ᱧᱩᱨᱩ᱾ ᱩᱵ ᱫᱚ ᱡᱚᱛᱚ ᱦᱚᱲᱟᱜ ᱜᱮ ᱧᱩᱨᱩᱜ ᱠᱟᱱᱟ᱾ ᱠᱟᱹᱴᱤᱡ ᱜᱤᱫᱽᱨᱟᱹ ᱟᱢ᱾ ᱟᱫᱚ ᱚᱱᱟ ᱫᱚ ᱚᱦᱚᱧ ᱞᱟᱹᱭ ᱠᱮᱭᱟ᱾ ᱦᱮᱸ? ᱵᱟᱯᱞᱟ ᱞᱮᱱᱠᱷᱟᱱ ᱩᱵ ᱫᱚ ᱧᱩᱨᱩᱜ ᱜᱮᱭᱟ᱾ ᱚᱱᱟ ᱫᱚ ᱡᱚᱛᱚ ᱦᱚᱲᱟᱜ ᱜᱮ ᱧᱩᱨᱩᱜ ᱠᱟᱱᱟ, ᱩᱵ ᱠᱚ ᱧᱩᱨᱩᱜ ᱠᱟᱱᱟ, ᱩᱵ ᱧᱩᱨᱩᱜ ᱠᱟᱱᱟ, ᱚᱱᱟ ᱦᱩᱭᱩᱜ ᱠᱟᱱᱟ ᱠᱟᱛᱷᱟ ᱦᱩᱭᱩᱜ ᱠᱟᱱᱟ᱾ ᱟᱫᱚ ᱤᱧ ᱫᱚ ᱵᱟᱹᱵᱩ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱚᱱᱟ ᱯᱨᱚᱢᱟᱱ ᱫᱚ ᱵᱟᱹᱱᱩᱜᱼᱟ᱾ ᱥᱟᱹᱨᱤ ᱠᱟᱛᱷᱟ ᱜᱮ ᱱᱚᱣᱟ᱾ ᱟᱢ ᱴᱷᱮᱱ ᱡᱩᱫᱤᱢ ᱜᱚᱛᱟᱜ ᱠᱷᱟᱱ ᱫᱚ ᱡᱟᱦᱟᱸ ᱨᱮ ᱵᱟᱯᱞᱟ ᱠᱟᱹᱱᱟᱹᱧ ᱵᱷᱟᱞᱮᱭᱟ, ᱚᱱᱟ ᱫᱚ ᱴᱷᱤᱠ ᱜᱮᱭᱟ᱾ ᱟᱹᱰᱤ ᱦᱚᱲ ᱫᱚ ᱫᱷᱟᱱᱫᱟ ᱵᱟᱡᱽ ᱠᱟᱛᱮ ᱠᱚ ᱤᱫᱤᱭᱮᱫ ᱠᱚᱣᱟ, ᱡᱚᱛᱚ ᱦᱚᱲ ᱠᱚ ᱤᱫᱤᱭᱮᱫ ᱠᱚᱣᱟ᱾ ᱢᱮᱱᱟᱜ ᱠᱚᱣᱟ ᱜᱤᱫᱽᱨᱟᱹ ᱯᱤᱫᱽᱨᱟᱹ ᱵᱟᱹᱦᱩ ᱴᱷᱮᱱ ᱤᱧ ᱵᱟᱹᱧ ᱵᱟᱯᱞᱟᱜᱼᱟ᱾ ᱤᱫᱤ ᱠᱟᱛᱮ ᱧᱮᱞ ᱮᱫᱟ, ᱮ ᱵᱟᱵᱟ, ᱚᱲᱟᱜ ᱥᱟᱜᱟᱲ ᱥᱟᱜᱟᱲ ᱨᱮ ᱡᱚᱛᱚ ᱢᱟ ᱞᱚᱞᱚ ᱫᱟᱜ ᱠᱚ ᱟᱨᱮᱡᱟᱭ᱾ ᱚᱱᱟ ᱠᱚᱛᱮ ᱫᱚ ᱵᱟᱝ ᱞᱟᱹᱭ ᱠᱟᱣᱫᱤᱧᱟ, ᱵᱟᱹᱦᱩ ᱢᱮᱱᱟᱜ ᱠᱚᱣᱟ᱾ ᱪᱮᱫ ᱮᱢ ᱵᱩᱡᱟ ᱥᱮ ᱵᱟᱝ? ᱱᱚᱜᱼᱚ ᱱᱚᱝᱠᱟ ᱪᱟᱞᱟᱜ ᱠᱟᱱᱟ ᱵᱟᱝ ᱪᱟᱞᱟᱜ ᱠᱟᱱᱟ? ᱵᱟᱹᱲᱤᱡ ᱞᱟᱹᱭ ᱫᱟ ᱩᱱᱤ ᱵᱟᱹᱵᱩ? ᱛᱚ ᱱᱚᱜᱼᱚ ᱱᱚᱣᱟ ᱫᱚ ᱥᱮᱪᱮᱫ ᱡᱟᱭᱜᱟ ᱨᱮᱢ ᱦᱮᱡ ᱞᱮᱱᱠᱷᱟᱱ ᱱᱚᱣᱟ ᱠᱚᱢ ᱵᱩᱡᱽ ᱫᱟᱲᱮᱭᱟᱜᱼᱟ᱾ ᱱᱚᱣᱟ ᱥᱚᱪᱮᱛᱚᱱᱟ ᱠᱟᱛᱷᱟᱧ ᱞᱟᱹᱭ ᱮᱫᱟ᱾ ᱵᱩᱡᱽ ᱫᱟᱢ ᱛᱚ? ᱱᱚᱣᱟ ᱫᱚ ᱮᱴᱟᱜ ᱥᱮᱫ ᱵᱟᱵᱚᱱ ᱜᱟᱞᱢᱟᱨᱟᱣ, ᱠᱤᱱᱛᱩ ᱚᱱᱟ ᱜᱷᱚᱴᱚᱱᱟ ᱜᱷᱚᱴᱟᱜ ᱠᱟᱱᱟ ᱱᱤᱛᱚᱜ᱾ ᱱᱚᱣᱟ ᱫᱚ ᱥᱮᱪᱮᱫ ᱨᱮᱱᱟᱜ ᱜᱷᱟᱹᱴᱛᱤ ᱢᱤᱫᱴᱮᱱ᱾ ᱟᱹᱰᱤ ᱡᱳᱨ ᱜᱮ ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱱᱚᱣᱟ ᱜᱮ ᱵᱮᱥᱤ ᱧᱮᱞ᱾ ᱪᱮᱫ ᱮᱢ ᱞᱟᱹᱭᱟ ᱱᱚᱣᱟ ᱫᱚ? ᱚᱥᱟᱱᱛᱤ, ᱥᱟᱱᱛᱤ ᱵᱟᱹᱱᱩᱜᱼᱟ᱾ ᱚᱯᱤᱱᱤᱭᱚᱱ, ᱚᱱᱤᱭᱚᱱ ᱫᱚ ᱯᱮᱸᱭᱟᱡᱽ ᱴᱷᱤᱠ ᱮ ᱞᱟᱹᱭ ᱠᱟᱫᱟ᱾ ᱟᱨ ᱮᱱ ᱫᱚ ᱪᱮᱫ ᱦᱩᱭᱩᱜ ᱠᱟᱱᱟ? ᱛᱮᱦᱮᱧ ᱱᱚᱣᱟ ᱥᱮᱪᱮᱫ ᱤᱫᱤ ᱠᱟᱛᱮ ᱵᱚᱱ ᱜᱟᱞᱢᱟᱨᱟᱜᱼᱟ, ᱟᱵᱚ ᱱᱚᱣᱟ ᱵᱩᱡᱷᱟᱹᱣ᱾ ᱮᱱ ᱫᱚ ᱪᱮᱫ ᱠᱚ ᱥᱚᱢᱚᱭ ᱞᱟᱹᱭ ᱢᱟ, ᱮᱱ ᱫᱚ ᱪᱮᱫ? ᱟᱹᱵᱤᱱ ᱜᱮ ᱞᱟᱹᱭ ᱦᱚᱪᱚ ᱢᱮ, ᱚᱱᱤᱞ ᱵᱟᱹᱵᱩ ᱟᱨ ᱟᱢᱤᱧ ᱞᱟᱹᱭ ᱦᱚᱪᱚ ᱢᱮ᱾ ᱢᱚᱞᱚᱭ ᱵᱟᱹᱵᱩ, ᱢᱚᱞᱚᱭ ᱵᱟᱹᱵᱩ ᱞᱟᱹᱭ ᱢᱮ, ᱮᱱ ᱨᱮᱱᱟᱜ ᱪᱮᱫ ᱦᱩᱭᱩᱜᱼᱟ? ᱢᱮᱱᱮᱫ ᱮᱱ ᱨᱮᱱᱟᱜ ᱪᱮᱫ ᱦᱩᱭᱩᱜᱼᱟ? ᱚᱱᱤᱞ ᱵᱟᱹᱵᱩ ᱞᱟᱹᱭ ᱢᱮ᱾ ᱡᱟᱦᱟᱸ ᱮᱱ ᱨᱮᱱᱟᱜ ᱠᱟᱛᱷᱟ ᱪᱮᱫ ᱦᱩᱭᱩᱜ ᱠᱟᱱᱟ? ᱟᱯᱮᱭᱟᱜ ᱫᱤᱥᱟᱹ ᱫᱚ ᱢᱮᱱᱟᱜᱼᱟ, ᱦᱤᱲᱤᱧ ᱟᱠᱟᱱᱟ᱾ ᱪᱮᱫᱟᱜ ᱦᱤᱲᱤᱧ? ᱱᱤᱛᱚᱜ ᱠᱟᱞᱪᱟᱨ ᱵᱟᱹᱱᱩᱜᱼᱟ᱾ ᱟᱫᱚ ᱮᱢᱱᱤ ᱥᱩᱫᱷᱩ ᱮᱢ ᱫᱤᱭᱮ ᱫᱚ ᱟᱹᱰᱤ ᱠᱤᱪᱷᱩ ᱜᱮ ᱫᱤᱥᱟᱹᱜ ᱠᱟᱱᱟ, ᱟᱫᱚ ᱱᱚᱣᱟ ᱤᱫᱤ ᱠᱟᱛᱮ ᱫᱚ ᱟᱫᱚ ᱦᱟᱸᱜ ᱵᱟᱝ ᱱᱚᱣᱟ ᱦᱚᱸ ᱯᱮ ᱫᱤᱥᱟᱹᱭᱟ, ᱢᱟᱱᱮ ᱯᱮ ᱡᱟᱱᱟᱢ ᱟᱲᱟᱝ ᱡᱚᱠᱷᱚᱱ ᱵᱚᱱ ᱥᱮᱪᱮᱫᱚᱜ ᱠᱟᱱᱟ ᱵᱟᱝ, ᱡᱚᱛᱚ ᱫᱤᱥᱟᱹ ᱦᱤᱡᱩᱜᱼᱟ᱾ ᱤᱧ ᱫᱚ ᱚᱞᱚᱜ ᱯᱟᱲᱦᱟᱜ ᱫᱚ ᱵᱮᱥᱤ ᱫᱚ ᱵᱟᱹᱧ ᱥᱮᱬᱟ ᱟᱠᱟᱫᱟ, ᱟᱡ ᱟᱡ ᱛᱮ ᱱᱤᱛᱚᱜ ᱡᱚᱛᱚᱧ ᱵᱟᱰᱟᱭ ᱛᱤᱭᱳᱜ ᱟᱠᱟᱫᱟ, ᱵᱩᱡᱽ ᱫᱟᱢ? ᱡᱮᱦᱮᱛᱩ ᱱᱚᱣᱟ ᱟᱵᱚᱣᱟᱜ ᱡᱟᱱᱟᱢ ᱯᱟᱹᱨᱥᱤ ᱛᱮᱧ ᱥᱮᱪᱮᱫ ᱛᱮᱧ ᱠᱟᱞᱪᱟᱨᱮᱫ, ᱮᱱ ᱫᱚ ᱦᱩᱭᱩᱜ ᱠᱟᱱᱟ, ᱞᱟᱹᱭ ᱞᱮᱠᱷᱟᱱ ᱤᱧ ᱵᱩᱡᱽ ᱠᱮᱫᱟ, ᱱᱮᱪᱟᱨ ᱭᱟ᱾ ᱱᱮᱪᱟᱨ ᱢᱟᱱᱮ ᱪᱮᱫ? ᱯᱨᱚᱠᱨᱤᱛᱤ᱾ ᱥᱚᱵᱷᱟᱵ᱾ ᱩᱱᱤᱭᱟᱜ ᱱᱮᱪᱟᱨ ᱫᱚ ᱵᱟᱢ ᱞᱟᱹᱭ᱾ ᱚ, ᱦᱮᱸ᱾ ᱥᱚᱵᱷᱟᱵ ᱵᱟᱢ ᱞᱟᱹᱭ᱾ ᱦᱮᱸ, ᱠᱤᱱᱛᱩ ᱤᱝᱞᱤᱥ ᱛᱮ ᱨᱚᱲᱚᱜ ᱠᱟᱱᱟ ᱚᱱᱟ ᱜᱮ᱾ ᱥᱚᱵᱷᱟᱵ ᱫᱚ ᱵᱟᱝ ᱠᱚ ᱞᱟᱹᱭᱟ, ᱱᱮᱪᱟᱨ ᱵᱟᱝ ᱦᱩᱭᱩᱜ ᱛᱟᱭᱟ᱾ ᱱᱮᱪᱟᱨ᱾ ᱠᱷᱟᱨᱟᱯ ᱜᱮᱛᱟᱭᱟ᱾ ᱟᱨ ᱱᱚᱨᱢᱟᱞ ᱛᱟᱦᱮᱱ ᱢᱮ, ᱡᱚᱠᱷᱚᱱ ᱯᱟᱲᱦᱟᱜ ᱥᱮᱪᱮᱫᱚᱜ ᱟᱢ, ᱱᱚᱨᱢᱟᱞ ᱛᱟᱦᱮᱱ, ᱥᱟᱵᱷᱟᱵᱤᱠ᱾ ᱱᱚᱨᱢᱟᱞ ᱫᱚ ᱦᱩᱭᱩᱜ ᱠᱟᱱᱟ ᱥᱟᱵᱷᱟᱵᱤᱠ᱾ ᱦᱮᱸ? ᱟᱫᱚ ᱦᱚᱸ ᱢᱤᱫᱴᱟᱝ ᱤᱛᱩᱱ ᱟᱥᱲᱟᱢ ᱦᱤᱡᱩᱜ ᱠᱟᱱᱟ ᱚᱸᱰᱮ ᱥᱮᱪᱮᱫᱚᱜ ᱞᱟᱹᱜᱤᱫ ᱛᱮ, ᱥᱩᱴ ᱵᱩᱴ, ᱵᱟᱵᱟᱨᱮ, ᱦᱮᱸᱫᱮ ᱜᱮ ᱪᱚᱥᱢᱟ ᱠᱟᱲᱟᱯ ᱠᱟᱲᱟᱯ, ᱵᱟᱝ, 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 ᱱᱚᱣᱟ ᱥᱟᱫᱷᱟᱨᱚᱱ ᱛᱟᱦᱮᱱ ᱢᱮ, ᱥᱮ ᱪᱮᱫ? ᱠᱤᱱᱛᱩ ᱱᱮᱛᱟᱨ ᱫᱚ ᱚᱱᱟ ᱫᱤᱱ ᱫᱚ ᱵᱟᱹᱱᱩᱜᱼᱟ᱾ ᱚᱱᱟ ᱥᱮᱪᱮᱫ ᱟᱨ ᱥᱮᱪᱮᱫ ᱨᱮᱱᱟᱜ ᱠᱟᱛᱷᱟ ᱨᱮᱜᱮ ᱢᱩᱪᱟᱹᱫᱟ, ᱧᱮᱞᱟᱢ ᱪᱮᱫ ᱚᱵᱚᱥᱛᱷᱟ ᱪᱮᱫ ᱞᱮᱠᱟ ᱠᱟᱱᱟ ᱠᱩᱲᱤ ᱜᱤᱫᱽᱨᱟᱹ᱾ ᱛᱟᱦᱞᱮ ᱱᱚᱣᱟ ᱦᱩᱭᱱᱟ, ᱛᱟᱦᱞᱮ ᱪᱮᱫ ᱵᱚᱱ ᱵᱟᱲᱟᱭ ᱠᱮᱫᱟ ᱵᱚᱱ? ᱤ ᱫᱚ ᱦᱩᱭᱩᱜ ᱠᱟᱱᱟ ᱟᱨ ᱩᱯᱟᱨᱡᱚᱱ ᱥᱮ ᱤᱰᱤᱭᱩᱥ, ᱰᱤ ᱫᱚ ᱟᱢᱟᱜ ᱰᱤᱥᱤᱯᱞᱤᱱ ᱢᱟᱱᱮ ᱨᱮ ᱛᱟᱦᱮᱱ ᱦᱩᱭᱩᱜ ᱛᱟᱢᱟ, ᱤᱭᱩ ᱫᱚ ᱦᱩᱭᱩᱜ ᱠᱟᱱᱟ ᱤᱭᱩᱱᱤᱴᱤ ᱵᱟ ᱤᱭᱩᱱᱤᱥᱚᱱ, ᱥᱤ ᱫᱚ ᱦᱩᱭᱩᱜ ᱠᱟᱱᱟ ᱠᱮᱨᱮᱠᱴᱟᱨ, ᱟᱢᱟᱜ ᱠᱮᱨᱮᱠᱴᱟᱨ ᱴᱷᱤᱠ ᱛᱟᱦᱮᱱ ᱢᱟ᱾ ᱟᱢ ᱫᱚ ᱢᱟᱪᱮᱫ ᱠᱟᱱᱟᱢ ᱥᱮ ᱤᱧ ᱫᱚ ᱢᱟᱪᱮᱫ ᱠᱟᱹᱱᱟᱹᱧ, ᱥᱮ ᱱᱚᱰᱮ ᱟᱢ ᱯᱟᱲᱦᱟᱣ ᱮᱢ ᱦᱤᱡᱩᱜ ᱠᱟᱱᱟ, ᱦᱚᱭᱛᱳ ᱚᱱᱟ ᱵᱟᱜᱤᱥ ᱠᱷᱚᱱ ᱥᱮ ᱥᱟᱢᱯᱩᱨ ᱠᱷᱚᱱ ᱪᱟᱞᱟᱜ ᱥᱚᱢᱚᱭ ᱴᱮᱸᱜᱟ ᱥᱚᱢᱚᱭ ᱢᱤᱫᱴᱟᱝ ᱥᱤᱢ ᱫᱚᱢ ᱢᱟᱨᱟᱣ ᱟᱠᱟᱫ ᱜᱮᱭᱟ᱾ ᱦᱮᱸ? ᱛᱤᱭᱳᱜ ᱦᱚᱪᱚᱭᱮ ᱠᱟᱱᱟ ᱯᱮ ᱫᱤᱱ᱾ ᱥᱮ ᱵᱮᱸᱜᱟᱲᱮᱢ ᱜᱚᱫ ᱟᱠᱟᱫᱟ, ᱞᱳᱵᱷ ᱵᱟᱢ ᱥᱟᱢᱵᱲᱟᱣ ᱫᱟᱲᱮᱭᱟᱜ ᱠᱟᱱᱟ, ᱠᱮᱨᱮᱠᱴᱟᱨ ᱫᱚ ᱟᱢᱟᱜ ᱠᱤᱱᱛᱩ ᱵᱟᱹᱲᱤᱡ ᱜᱮᱭᱟ᱾ ᱮᱸᱰᱮᱠᱷᱟᱱ ᱫᱚ ᱚᱦᱚᱢ ᱥᱮᱬᱟ ᱠᱮᱭᱟ᱾ ᱠᱮᱨᱮᱠᱴᱟᱨ ᱢᱟ ᱴᱷᱤᱠ ᱛᱟᱦᱮᱱ, ᱪᱚᱨᱤᱛᱨᱚ ᱢᱟ ᱴᱷᱤᱠ ᱛᱟᱦᱮᱱ᱾ ᱦᱮᱸ ᱵᱟᱝ? ᱠᱤᱱᱛᱩ ᱚᱱᱟ ᱞᱳᱵᱷ ᱞᱟᱞᱚᱥᱟ ᱦᱚᱲ ᱵᱟᱠᱚ ᱥᱟᱢᱵᱲᱟᱣ ᱫᱟᱲᱮᱭᱟᱜᱼᱟ᱾ ᱮ ᱫᱚ ᱦᱩᱭᱩᱜ ᱠᱟᱱᱟ ᱮᱠᱳᱢᱳᱰᱮᱥᱚᱱ, ᱫᱚ ᱢᱟᱱᱟᱣ ᱠᱟᱛᱮ ᱠᱟᱛᱮ ᱪᱟᱞᱟᱣ ᱦᱩᱭᱩᱜᱼᱟ᱾ ᱴᱤ ᱫᱚ ᱦᱩᱭᱩᱜ ᱠᱟᱱᱟ ᱴᱤᱪᱮᱵᱮᱞ᱾ ᱚᱱᱮᱢ ᱥᱮᱬᱟᱭᱟ ᱡᱟᱛᱮ ᱟᱢ ᱥᱮᱬᱟ ᱠᱟᱛᱮ ᱟᱨ ᱢᱟᱱᱮ ᱥᱮᱬᱟ ᱦᱚᱪᱚ ᱫᱟᱲᱮᱭᱟᱜᱼᱟ᱾ ᱟᱭ ᱫᱚ ᱦᱩᱭᱩᱜ ᱠᱟᱱᱟ ᱤᱱᱴᱟᱨᱮᱥᱴ, ᱟᱢᱟᱜ ᱟᱜᱽᱨᱚᱦᱚ ᱛᱟᱦᱮᱱᱟ, ᱨᱟᱹᱥᱠᱟᱹ ᱛᱟᱦᱮᱱᱟ ᱯᱟᱲᱦᱟᱣ ᱪᱮᱛᱟᱱ᱾ ᱡᱮᱢᱚᱱ ᱟᱢᱟᱜ ᱱᱤᱛᱚᱜ ᱦᱮᱡ ᱠᱟᱱᱟ ᱨᱟᱹᱥᱠᱟᱹ, ᱫᱚᱢᱮ ᱨᱟᱹᱥᱠᱟᱹ ᱛᱟᱞᱟ ᱠᱟᱱᱟ, ᱫᱟᱜ ᱞᱮᱠᱟ ᱪᱷᱤᱞᱠᱟᱹᱣ ᱨᱟᱠᱟᱵ ᱠᱟᱱ ᱛᱟᱢᱟ ᱵᱩᱡᱽ ᱠᱟᱛᱮ, ᱦᱮᱸ? ᱦᱮᱸ ᱥᱮ ᱵᱟᱝ ᱛᱟᱦᱮᱱᱟ? ᱞᱟᱦᱟ ᱫᱤᱱ ᱫᱚ ᱚᱱᱟ ᱨᱟᱹᱥᱠᱟᱹ ᱵᱟᱝ ᱛᱟᱦᱮᱱ ᱛᱟᱢᱟ᱾ ᱵᱟᱝ, ᱴᱷᱤᱠ ᱤᱧ ᱞᱟᱹᱭ ᱫᱟ ᱥᱮ ᱵᱟᱝ? ᱵᱟᱝ, ᱴᱷᱤᱠ ᱮᱢ ᱞᱟᱹᱭ ᱫᱟ᱾ ᱦᱮᱸ? ᱤᱧ ᱫᱩᱧ ᱵᱩᱡᱮᱫ ᱛᱟᱢᱟ, ᱧᱮᱞ ᱜᱤᱧ ᱵᱩᱡᱟ᱾ ᱟᱨ ᱳ ᱫᱚ ᱦᱩᱭᱩᱜ ᱠᱟᱱᱟ ᱳᱯᱤᱱᱤᱭᱚᱱ, ᱢᱚᱛᱟᱢᱚᱛ, ᱮᱱ ᱫᱚ ᱦᱩᱭᱩᱜ ᱠᱟᱱᱟ ᱱᱚᱝᱠᱟ᱾ ᱛᱟᱦᱚᱞᱮ ᱱᱚᱰᱮ ᱮᱜᱨᱤᱢᱮᱱᱴ ᱡᱟᱦᱟᱸᱭ ᱞᱟᱹᱭ ᱠᱷᱟᱱ ᱚᱱᱟ ᱵᱚᱱ ᱞᱟᱹᱭ ᱠᱮᱫᱟ᱾ ᱥᱮᱪᱮᱫ ᱨᱮᱱᱟᱜ ᱠᱟᱛᱷᱟ ᱱᱤᱛᱚᱜ ᱵᱚᱱ ᱞᱟᱹᱭ ᱮᱫᱟ ᱥᱟᱱᱛᱟᱲ ᱛᱮ, ᱵᱟᱝ? ᱤᱝᱞᱤᱥ ᱛᱮᱵᱚᱱ ᱵᱟᱲᱟᱭ ᱠᱮᱫᱟ ᱵᱚᱱ᱾ ᱚᱱᱟ ᱮᱰᱩᱠᱮᱥᱚᱱ ᱱᱤᱛᱚᱜ ᱟᱡ ᱡᱟᱦᱟᱸ ᱵᱟᱭ ᱵᱟᱲᱟᱭᱟ, ᱛᱟᱦᱚᱞᱮ ᱩᱱᱤ ᱫᱚ ᱵᱟᱭ ᱥᱮᱬᱟ ᱫᱟᱲᱮᱭᱟᱜᱼᱟ᱾ ᱡᱮᱢᱚᱱ ᱴᱤᱪᱟᱨ ᱨᱮᱱᱟᱜ ᱡᱩᱫᱤ ᱢᱮᱱᱮᱛ ᱵᱟᱭ ᱵᱩᱡᱟ, ᱩᱱᱤ ᱠᱤᱱᱛᱩ ᱚᱱᱟ ᱵᱟᱭ ᱴᱤᱪᱟᱨ ᱫᱟᱲᱮᱭᱟᱜᱼᱟ᱾ ᱥᱮ ᱪᱮᱫ? ᱢᱟᱪᱮᱫ ᱫᱟᱲᱮᱭᱟᱜᱼᱟᱭ? ᱚᱱᱟ ᱫᱚ ᱦᱟᱸᱜ ᱯᱚᱨᱮ ᱵᱚᱱ ᱞᱟᱹᱭᱟ, ᱡᱚᱛᱚ ᱢᱤᱫ ᱫᱤᱱ ᱵᱚᱱ ᱡᱟᱣᱨᱟᱜᱼᱟ᱾ ᱦᱮᱸ? ᱢᱟᱪᱮᱫ ᱦᱚᱸᱠᱚ ᱢᱮᱛᱟ ᱠᱚᱣᱟ, ᱟᱪᱮᱫ ᱦᱚᱸᱠᱚ ᱢᱮᱛᱟ ᱠᱚᱣᱟ, ᱡᱚᱛᱚ ᱵᱚᱱ ᱞᱟᱹᱭᱟ᱾ ᱟᱯᱮᱧ ᱥᱮᱬᱟ ᱦᱚᱪᱚ ᱠᱚᱯᱮ ᱞᱟᱹᱜᱤᱫ, ᱟᱫᱚ ᱤᱧᱟᱹᱜ ᱛᱚ ᱵᱮᱲᱟ ᱫᱚ ᱦᱟᱹᱥᱩᱨ ᱦᱤᱡᱩᱜ ᱠᱟᱱᱟ᱾ ᱟᱵᱟᱨ ᱚᱱᱟ ᱠᱟᱛᱷᱟ ᱩᱞᱴᱟᱹ ᱯᱟᱞᱴᱟ ᱨᱮ᱾ ᱞᱟᱹᱭ ᱫᱟᱹᱧ, ᱥᱟᱹᱨᱤ ᱠᱟᱛᱷᱟ ᱜᱮ᱾ ᱜᱚᱴᱟ ᱜᱮ ᱱᱚᱝᱠᱟ ᱜᱮ ᱥᱮᱬᱟ ᱟᱠᱟᱫ ᱠᱚᱣᱟᱹᱧ᱾ ᱠᱟᱡᱮ ᱠᱟᱡ ᱫᱚᱢᱮ ᱫᱚ ᱵᱟᱝ ᱦᱩᱭᱩᱜᱼᱟ, ᱢᱤᱫ ᱵᱟᱨ ᱠᱤᱪᱷᱩ ᱦᱚᱲᱟᱜ ᱦᱩᱭᱩᱜᱼᱟ᱾ ᱥᱮᱪᱮᱫ ᱫᱚ ᱦᱩᱭᱩᱜ ᱠᱟᱱ ᱛᱟᱵᱚᱱᱟ, ᱱᱚᱜᱼᱚ ᱱᱚᱣᱟ ᱱᱤᱛᱚᱜ ᱫᱚ ᱥᱟᱱᱛᱟᱲ ᱛᱮᱵᱚᱱ ᱞᱟᱹᱭᱟ᱾ ᱥᱮ ᱪᱮᱫ? ᱥᱮᱪᱮᱫ, ᱵᱟᱝ? ᱦᱮᱸ ᱥᱮ ᱵᱟᱝ? ᱤᱥ ᱫᱚ ᱦᱩᱭᱩᱜ ᱠᱟᱱᱟ, ᱤᱥ ᱫᱚ ᱚᱞ ᱥᱮᱬᱟᱭ ᱢᱮ, ᱥᱮᱬᱟ ᱦᱚᱪᱚ ᱠᱚᱢ᱾ ᱪᱮᱫ ᱤᱧ ᱞᱟᱹᱭ ᱠᱮᱫᱟ? ᱥᱮᱬᱟᱭ ᱢᱮ ᱟᱨ ᱥᱮᱬᱟ ᱦᱚᱪᱚ ᱠᱚᱢ᱾ ᱥᱮᱬᱟ ᱠᱟᱛᱮ ᱜᱤᱛᱤᱡ ᱠᱚᱜ ᱢᱮ᱾ ᱥᱮᱬᱟᱭ ᱢᱮ ᱟᱨ ᱥᱮᱬᱟ ᱦᱚᱪᱚᱭ ᱠᱚᱢ᱾ ᱵᱩᱡᱷᱟᱹᱣ ᱥᱮ ᱵᱟᱝ ᱵᱟᱹᱵᱩ? ᱦᱮᱸ᱾ ᱟᱵᱚ ᱫᱩᱲᱩᱵ ᱛᱷᱤᱨ ᱠᱚᱜᱼᱟ᱾ ᱟᱢ ᱥᱮᱬᱟᱭ ᱢᱮ, ᱥᱮᱬᱟᱭ ᱢᱮ ᱟᱨ ᱥᱮᱬᱟ ᱦᱚᱪᱚ ᱠᱚᱢ᱾ ᱞᱚᱜᱚᱱ ᱞᱚᱜᱚᱱ ᱚᱞ, ᱦᱳᱭ᱾ ᱥᱮᱬᱟ ᱦᱚᱪᱚ ᱠᱚᱢ᱾ ᱡᱮᱢᱚᱱ ᱫᱚ ᱫᱟᱲᱮᱭᱟᱜ, ᱠᱚᱢᱯᱟᱣᱩᱱᱰᱟᱨ ᱞᱮᱠᱟ᱾ ᱯᱷᱟᱨᱢᱮᱥᱤ ᱨᱮ ᱚᱞ ᱫᱟ ᱯᱮᱱᱤᱥᱤᱞᱤᱱ ᱴᱮᱵᱞᱮᱴ, ᱦᱮᱸ? ᱰᱟᱠᱛᱟᱨ ᱴᱷᱮᱱ ᱪᱟᱞᱟᱜ, ᱯᱮᱨᱟᱥᱤᱴᱟᱢᱚᱞ ᱚᱞ ᱫᱟ, ᱠᱚᱢᱯᱟᱣᱩᱱᱰᱟᱨ ᱛᱚ᱾ ᱚ, ᱪᱤᱠᱟᱹᱛᱮᱭᱟ ᱵᱩᱡᱮᱭᱟ? ᱩᱱᱤ ᱫᱚ ᱵᱩᱡᱽ ᱟᱠᱟᱫᱟ᱾ ᱚᱱ ᱚᱱᱠᱟ ᱚᱞ᱾ ᱯᱮᱱᱤᱥᱤᱞᱤᱱ, ᱚᱱᱟ ᱜᱮ ᱡᱟᱢ ᱵᱩᱡᱽ ᱠᱮᱫ, ᱟᱨ ᱚᱱᱟ ᱜᱮ ᱚᱞ᱾ ᱟᱫᱚ ᱚᱱᱟ ᱟᱢ ᱯᱚᱨᱮ ᱛᱮ ᱚᱱᱠᱟ ᱚᱞ ᱯᱮ, ᱯᱚᱨᱮ ᱛᱮ ᱚᱲᱟᱜ ᱨᱮᱢ ᱵᱩᱡᱟ᱾ ᱚᱲᱟᱜ ᱨᱮ ᱯᱨᱮᱥᱠᱨᱤᱯᱥᱚᱱ ᱚᱞ ᱟᱠᱟᱫᱟ ᱠᱚ ᱨᱟᱱ ᱠᱚ, ᱚᱲᱟᱜ ᱨᱮᱢ ᱛᱟᱦᱮᱸ ᱢᱟᱥᱮ ᱱᱚᱣᱟ ᱟᱢ ᱫᱚᱢ ᱯᱟᱲᱦᱟᱣ ᱟᱠᱟᱱᱟ, ᱫᱚᱢᱮ ᱠᱚ ᱪᱚᱨᱪᱟᱭᱮᱫᱟ᱾ ᱪᱮᱫ ᱦᱚᱸ ᱵᱟᱝ ᱤᱭᱟᱹ ᱫᱟᱲᱮᱭᱟᱜᱼᱟ᱾ ᱪᱤᱠᱟᱹᱛᱮ ᱮᱢ ᱞᱟᱹᱭᱟ ᱱᱚᱣᱟ? ᱵᱩᱡᱷᱟᱹᱣ ᱫᱟᱲᱮᱭᱟᱜᱼᱟ ᱵᱟᱝ? ᱦᱮᱸ? ᱟᱫᱚ ᱢᱮᱱᱫᱟ, ᱦᱮᱸ, ᱪᱚᱞᱚ, ᱡᱚᱯᱲᱟᱣ ᱠᱟᱱᱟ ᱯᱟᱲᱦᱟᱜ᱾ ᱪᱮᱫ ᱚᱠᱚᱭ ᱪᱮᱫ ᱤᱧ ᱢᱮᱛᱟᱭᱟ? ᱟᱪᱪᱷᱟ, ᱤ ᱥᱚᱨᱤᱱᱟ, ᱥᱮᱬᱟᱭ ᱢᱮ, ᱥᱮᱬᱟ ᱦᱚᱪᱚ ᱠᱚᱢ, ᱦᱮᱸ? ᱦᱚ, ᱦᱚᱪᱚ ᱠᱚᱢ᱾ ᱦᱚᱪᱚ ᱠᱚᱢ᱾ ᱥᱮᱬᱟ ᱦᱚᱪᱚ ᱠᱚᱢ᱾ ᱱᱚᱣᱟ ᱠᱚᱫᱚ ᱚᱠᱛᱚ ᱞᱟᱜᱟᱜᱼᱟ, ᱵᱩᱡᱽ ᱠᱮᱫᱟᱢ? ᱦᱮᱸ᱾ ᱱᱚᱣᱟ ᱠᱚᱫᱚ ᱵᱷᱟᱞᱮ ᱡᱤᱱᱤᱥ ᱜᱮ ᱠᱟᱹᱴᱤᱡ ᱤᱧ ᱞᱟᱹᱭᱟᱫ ᱵᱮᱱᱟ, ᱦᱮᱸ? ᱥᱮᱬᱟ ᱦᱚᱪᱚ ᱠᱚᱢ᱾ ᱮ ᱫᱚ ᱦᱩᱭᱩᱜ ᱠᱟᱱᱟ ᱮᱛᱚᱦᱚᱵ ᱢᱮ, ᱮᱛᱚᱦᱚᱵ ᱦᱚᱪᱚ ᱠᱚᱢ᱾ ᱟᱢ ᱮᱛᱚᱦᱚᱵ ᱢᱮ᱾ ᱰᱟᱝᱨᱟ ᱵᱚᱱ ᱮᱛᱚᱦᱚᱵᱮᱫ ᱠᱚᱣᱟ, ᱟᱯᱮ ᱦᱚᱸ ᱞᱮ ᱮᱛᱚᱦᱚᱵ ᱯᱮᱭᱟ᱾ ᱛᱚ ᱰᱟᱝᱨᱟ ᱞᱮᱠᱟ ᱫᱚ ᱵᱟᱝ, ᱰᱟᱝᱨᱟ ᱪᱮᱫ ᱞᱮᱠᱟ ᱮᱛᱚᱦᱚᱵ ᱠᱚᱣᱟ ᱠᱚ ᱧᱮᱞ ᱟᱠᱟᱫ ᱠᱚᱣᱟ? ᱟᱲᱟᱨ ᱠᱚ ᱜᱚᱜ ᱟᱠᱚᱣᱟ ᱟᱨ ᱴᱷᱤᱭᱟᱹ ᱴᱷᱚ ᱠᱚ ᱞᱟᱜᱟ ᱵᱟᱲᱟ ᱠᱚᱣᱟ, ᱵᱩᱨᱩᱢ ᱠᱷᱟᱱ ᱠᱚ, ᱦᱮᱸ᱾ ᱚᱱᱟ ᱨᱮᱱᱟᱜ ᱨᱟᱱ ᱢᱮᱱᱟᱜᱼᱟ᱾ ᱠᱤᱱᱛᱩ ᱟᱯᱮ ᱫᱚ ᱚᱱᱟ ᱫᱚ ᱵᱟᱝ᱾ ᱟᱯᱮ ᱫᱚ ᱵᱩᱨᱩᱢ ᱦᱚᱸᱯᱮ ᱵᱩᱨᱩᱢ ᱠᱟᱱᱟ ᱯᱮ, ᱡᱮ ᱱᱟᱯᱟᱭ ᱠᱚ ᱤᱧ ᱤᱛᱟᱹᱭᱮᱫ ᱯᱮᱭᱟ᱾ ᱦᱮᱸ? ᱮᱛᱳ ᱨᱮᱱᱟᱜ ᱤᱝᱞᱤᱥ ᱪᱮᱫ ᱠᱚ ᱢᱮᱛᱟᱜ ᱠᱟᱱᱟ ᱢᱟᱥᱮ ᱞᱟᱹᱭ ᱢᱮ? ᱮᱛᱳ ᱨᱮᱱᱟᱜ? ᱮᱛᱳ ᱨᱮᱱᱟᱜ ᱤᱝᱞᱤᱥ ᱢᱟᱱᱮ ᱢᱟᱥᱮ ᱞᱟᱹᱭ ᱢᱮ᱾ ᱤᱝᱞᱤᱥ? ᱵᱟᱝᱞᱟ ᱛᱮ ᱞᱟᱹᱭ ᱢᱮᱥᱮ ᱮᱛᱳ᱾ ᱪᱮᱫ ᱵᱟᱝᱞᱟ ᱛᱮ? ᱤᱝᱞᱤᱥ ᱵᱟᱝᱞᱟ ᱛᱮᱧ ᱞᱟᱹᱭ ᱠᱮᱫᱟ, ᱚᱱᱟᱢ ᱞᱟᱹᱭ ᱜᱚᱫ ᱠᱟᱜ᱾ ᱟᱪᱪᱷᱟᱢ ᱞᱟᱹᱭ ᱟᱹᱧ ᱠᱷᱟᱱ᱾ ᱮᱛᱳ ᱪᱮᱫ ᱦᱩᱭᱩᱜᱼᱟ? ᱮᱛᱳᱜ ᱠᱟᱱᱟ᱾ ᱞᱟᱨᱱᱤᱝᱚᱜ ᱠᱟᱱᱟ᱾ ᱦᱮᱸ? ᱞᱟᱨᱱᱤᱝ ᱫᱚ ᱥᱤᱠᱠᱷᱟᱭᱟ, ᱟᱢ ᱮᱱᱟᱱ ᱠᱷᱚᱱ ᱚᱱᱟ ᱢᱚᱪᱟ ᱞᱟᱜᱟᱣ ᱟᱠᱟᱱᱟ᱾ ᱥᱮᱬᱟ᱾ ᱮᱛᱳ ᱫᱚ ᱦᱩᱭᱩᱜ ᱠᱟᱱᱟ ᱴᱨᱮᱱᱤᱝ᱾ ᱴᱨᱮᱱᱤᱝ᱾ ᱯᱨᱚᱥᱤᱠᱠᱷᱚᱱ᱾ ᱦᱮᱸ, ᱦᱮᱸ᱾ ᱥᱮ ᱪᱮᱫ? ᱠᱟᱛᱷᱟᱢ ᱵᱩᱡᱷᱟᱹᱣ ᱫᱟ? ᱴᱨᱮᱱᱤᱝ᱾ ᱦᱮᱸ? ᱮᱛᱳ᱾ ᱛᱟᱦᱞᱮ ᱦᱩᱭᱩᱜ ᱠᱟᱱᱟ, ᱮ ᱫᱚ ᱦᱩᱭᱩᱜ ᱠᱟᱱᱟ ᱯᱨᱚᱥᱤᱠᱠᱷᱚᱱ ᱵᱟᱝᱞᱟ ᱵᱟ ᱴᱨᱮᱱᱤᱝ᱾ ᱦᱮᱸ᱾ ᱯᱨᱚᱥᱤᱠᱠᱷᱚᱱ ᱫᱚ ᱵᱟᱝᱞᱟ ᱛᱮ, ᱦᱮᱸ᱾ ᱟᱨ ᱴᱨᱮᱱᱤᱝ ᱫᱚ ᱦᱩᱭᱩᱜ ᱠᱟᱱᱟ, ᱦᱮᱸ᱾ ᱛᱟᱦᱞᱮ ᱮᱛᱚᱦᱚᱵ ᱢᱮ, ᱮᱛᱚᱦᱚᱵ ᱦᱚᱪᱚ ᱠᱚᱢ, ᱮᱛᱚᱦᱚᱵ ᱢᱮ᱾ ᱟᱹᱰᱤ ᱴᱚᱯ ᱞᱮᱵᱮᱞ ᱨᱮᱱᱟᱜ ᱡᱤᱱᱤᱥ ᱤᱧ ᱵᱟᱲᱟᱭ ᱦᱚᱪᱚᱭᱮᱫ ᱯᱮᱭᱟ, ᱥᱩᱱ, ᱟᱯᱮ ᱫᱚ ᱴᱚᱯ ᱞᱮᱵᱮᱞ ᱜᱮ, ᱦᱮᱸ? ᱴᱚᱯ ᱞᱮᱵᱮᱞ ᱜᱮ ᱵᱮᱱᱟᱣ ᱞᱮᱢ᱾ ᱵᱟᱝ, ᱚᱱᱟ ᱛᱮᱜᱮᱧ ᱥᱮᱬᱟ ᱦᱚᱪᱚᱭᱮᱫ ᱯᱮᱭᱟ ᱵᱮᱥᱤ᱾ ᱵᱟᱝᱠᱷᱟᱱ ᱠᱟᱹᱴᱤᱡ ᱜᱤᱫᱽᱨᱟᱹ ᱴᱷᱮᱱ ᱫᱚ ᱞᱟᱹᱭ ᱫᱚ ᱚᱱᱟ ᱫᱚ ᱵᱟᱭ ᱮᱢᱟ᱾ ᱮᱛᱳᱜ ᱢᱮ, ᱮᱛᱳ ᱦᱚᱪᱚ ᱠᱚᱢ᱾ ᱮᱛᱳ ᱦᱚᱪᱚ ᱠᱚᱢ᱾ ᱡᱟᱦᱟᱸᱭᱟᱜ ᱰᱟᱴᱟ ᱵᱟᱹᱱᱩᱜᱼᱟ, ᱡᱮᱨᱚᱠᱚᱢ ᱩᱛᱩ ᱠᱟᱜ, ᱢᱤᱫ ᱫᱷᱟᱣ ᱯᱮᱲᱟ ᱠᱚ ᱦᱮᱡ ᱞᱮᱱᱟ ᱟᱞᱮ ᱴᱷᱮᱱ᱾ ᱟᱫᱚ ᱩᱱᱤ ᱡᱮ ᱦᱟᱲᱟᱢ ᱦᱚᱲ ᱠᱚ ᱟᱹᱜᱩ ᱟᱠᱟᱫᱮᱭᱟ, ᱟᱨ ᱵᱟᱞᱮ ᱵᱟᱲᱟᱭᱟ᱾ ᱡᱮᱞ ᱫᱚᱞᱮ ᱩᱛᱩ ᱠᱮᱫ ᱠᱷᱟᱹᱥᱤ ᱡᱮᱞ᱾ ᱟᱨ ᱵᱟᱭᱟ ᱡᱚᱢ ᱫᱟᱲᱮᱭᱟᱫᱟ, ᱰᱟᱴᱟ ᱩᱱᱤ ᱫᱚ ᱛᱩᱯᱩᱫ ᱡᱚᱛᱚ ᱰᱟᱴᱟ ᱧᱩ ᱪᱟᱵᱟ᱾ ᱡᱚᱢ ᱜᱮ ᱵᱟᱭ ᱡᱚᱢ ᱫᱟᱲᱮᱭᱟᱫᱟ᱾ ᱵᱚᱥᱚ ᱠᱟᱱᱟ, ᱡᱟ, ᱡᱟ᱾ ᱪᱟᱞᱟᱜ ᱢᱮ, ᱫᱤᱠᱩ ᱫᱚᱢ ᱨᱚᱲ ᱵᱟᱢ ᱧᱟᱢᱟ, ᱫᱤᱠᱩ ᱫᱚ᱾ ᱫᱤᱠᱩ ᱫᱚ ᱵᱟᱞᱮ ᱨᱚᱲ ᱦᱚᱪᱚ᱾ ᱟᱢ ᱫᱚ ᱦᱚᱲ᱾ ᱟᱞᱚᱢ ᱚᱞᱟ ᱚᱛ ᱨᱮ᱾ ᱮᱛᱳ ᱢᱮ, ᱮᱛᱳ ᱦᱚᱪᱚ ᱠᱚᱢ᱾ ᱟᱸᱡᱚᱢ ᱢᱮ ᱱᱚᱣᱟ ᱫᱚ, ᱦᱚᱪᱚ ᱠᱚᱢ᱾ ᱮᱛᱳ ᱦᱚᱪᱚ ᱠᱚᱢ᱾ ᱟᱞᱚᱢ ᱚᱞᱟ ᱚᱸᱰᱮ᱾ ᱦᱚᱸ᱾ ᱱᱤᱛᱚᱜ ᱪᱟᱞᱟᱜ ᱢᱮ, ᱱᱤᱛᱚᱜ ᱟᱢ ᱫᱚ᱾ ᱨᱟᱡᱤᱵ ᱵᱟᱹᱵᱩ᱾ ᱪᱟᱞᱟᱜ ᱢᱮ, ᱦᱮᱸ, ᱵᱷᱟᱞᱮ ᱵᱩᱡᱷᱟᱹᱜ ᱠᱟᱱᱟ ᱱᱤᱛᱚᱜ᱾ ᱮᱛᱳ ᱦᱚᱪᱚ ᱠᱚᱢ᱾ ᱟᱨ ᱫᱚᱥᱟᱨ ᱫᱚ ᱦᱩᱭᱩᱜ ᱠᱟᱱᱟ ᱩᱡ᱾ ᱩᱡ ᱫᱚ ᱦᱩᱭᱩᱜ ᱠᱟᱱᱟ ᱪᱮᱸᱜᱷᱟᱜ ᱢᱮ, ᱪᱮᱸᱜᱷᱟᱜ ᱢᱮ, ᱪᱮᱸᱜᱷᱟᱜ, ᱪᱮᱸᱜᱷᱟᱜ ᱢᱮ, ᱪᱮᱸᱜᱷᱟᱜ ᱢᱮ, ᱪᱮᱸᱜᱷᱟᱜ ᱢᱮ, ᱦᱮᱸ? ᱞᱟᱹᱭ ᱢᱮ᱾ ᱟᱨ ᱪᱮᱸᱜᱷᱟ ᱦᱚᱪᱚ ᱠᱚᱢ᱾ ᱪᱮᱸᱜᱷᱟ ᱦᱚᱪᱚ ᱠᱚᱢ᱾ ᱦᱚᱪᱚ ᱠᱚᱢ᱾ ᱟᱫᱚ, ᱪᱮᱸᱜᱷᱟ ᱢᱮ, ᱪᱮᱸᱜᱷᱟ ᱦᱚᱪᱚ᱾ ᱪᱮᱸᱜᱷᱟ ᱦᱚᱪᱚ ᱢᱟᱱᱛᱮ ᱩᱱᱠᱩ ᱫᱚ ᱦᱚᱪᱚ ᱠᱚᱢ, ᱦᱮᱸ? ᱦᱚᱪᱚ ᱠᱚᱢ᱾ ᱦᱚᱪᱚ ᱠᱚᱢ᱾ ᱟᱨ ᱚ ᱟᱢ᱾ ᱱᱤᱭᱟᱹ᱾ ᱪᱮᱛᱟᱱ ᱥᱮᱫ ᱤᱧ ᱤᱫᱤ ᱠᱮᱫᱟ, ᱦᱮᱸ? ᱛᱟᱨᱯᱚᱨᱮ ᱦᱩᱭᱩᱜ ᱠᱟᱱᱟ ᱮ, ᱥᱮ ᱪᱮᱫ ᱛᱚ? ᱱᱚᱣᱟ ᱫᱚ ᱮᱵᱷᱮᱱᱚᱜ ᱢᱮ, ᱮᱵᱷᱮᱱᱚᱜ ᱢᱮ, ᱮᱵᱷᱮᱱ ᱦᱚᱪᱚ ᱠᱚᱢ᱾ ᱮᱵᱷᱮᱱᱚᱜ ᱢᱮ, ᱮᱵᱷᱮᱱᱚᱜ ᱢᱮ, ᱨᱟᱡᱽᱫᱤᱯ ᱵᱟᱹᱵᱩ, ᱱᱟᱯᱟᱭ ᱜᱮ ᱢᱮᱱᱟᱢᱟ ᱛᱚ? ᱫᱚᱢᱮ ᱱᱟᱯᱟᱭ᱾ ᱮᱵᱷᱮᱱ ᱦᱚᱪᱚ ᱠᱚᱢ᱾ ᱦᱚᱪᱚ ᱠᱚᱢ᱾ ᱦᱚᱪᱚ ᱠᱚᱢ᱾ ᱟᱨ ᱪᱮᱫ ᱢᱮᱱᱟᱜ ᱛᱟᱢᱟ? ᱩᱵ ᱢᱮᱱᱟᱜᱼᱟ᱾ ᱮᱱᱠᱷᱟᱱ ᱜᱮ ᱦᱩᱭᱱᱟ, ᱦᱮᱸ? ᱟᱫᱚ ᱵᱟᱹᱧ ᱚᱞ ᱯᱮᱭᱟ ᱵᱳᱨᱰ ᱨᱮ ᱱᱤᱭᱟᱹ ᱜᱮ, ᱟᱨ ᱢᱤᱫ ᱵᱟᱨ ᱠᱟᱛᱷᱟ ᱟᱫᱚ ᱠᱟᱹᱴᱤᱡ ᱤᱧ ᱞᱟᱹᱭ ᱛᱟᱵᱚᱱᱟ, ᱟᱫᱚ ᱱᱚᱰᱮ ᱛᱮᱦᱮᱧ ᱤᱧ ᱢᱩᱪᱟᱹᱫ ᱟᱠᱟᱫᱟ᱾ ᱮᱴᱟᱜ ᱟᱫᱚ ᱚᱱᱟ ᱪᱤᱠᱤ ᱠᱚ ᱥᱮ ᱠᱟᱹᱴᱤᱡ ᱚᱱᱛᱮ ᱦᱟᱸᱜ ᱢᱮᱰᱟᱢ ᱛᱟᱹᱠᱤᱱ ᱠᱞᱟᱥ ᱮᱫ ᱠᱤᱱᱟ᱾ ᱦᱩᱭ ᱠᱟᱱᱟ? ᱮᱵᱷᱮᱱᱚᱜ ᱢᱮ, ᱮᱵᱷᱮᱱ ᱦᱚᱪᱚ ᱠᱚᱢ᱾ ᱥᱩᱠᱚᱱ ᱵᱟᱹᱵᱩ? ᱦᱳᱭ, ᱦᱳᱭ᱾ ᱢᱚᱱᱳ ᱵᱟᱹᱵᱩ? ᱟᱞᱚ ᱯᱮ ᱡᱟᱹᱯᱤᱫ ᱦᱤᱲᱤᱧᱟ, ᱦᱮᱸ? ᱟᱯᱮ ᱮᱵᱷᱮᱱᱚᱜ ᱯᱮ ᱟᱨ ᱮᱵᱷᱮᱱ ᱦᱚᱪᱚ ᱠᱚᱯᱮ᱾ ᱟᱨ ᱩ ᱨᱮᱫᱚ ᱦᱩᱭᱩᱜ ᱠᱟᱱᱟ ᱫᱤᱥᱟᱹᱭ ᱢᱮ, ᱫᱤᱥᱟᱹ ᱦᱚᱪᱚ ᱠᱚᱢ᱾ ᱫᱤᱥᱟᱹᱭ ᱢᱮ᱾ ᱮ᱾ ᱦᱟᱹᱴ᱾ ᱛᱩᱭ ᱵᱷᱟᱞᱤᱭᱟ ᱠᱟᱱ, ᱛᱩᱭ ᱵᱚᱢ ᱪᱮᱫ ᱦᱮᱸ? ᱫᱤᱥᱟᱹᱭ ᱢᱮ, ᱫᱤᱥᱟᱹ ᱦᱚᱪᱚ ᱠᱚᱢ᱾ ᱫᱤᱥᱟᱹ ᱦᱚᱪᱚ ᱠᱚᱢ᱾ ᱫᱤᱥᱟᱹ ᱦᱚᱪᱚ ᱠᱚᱢ᱾ ᱪᱮᱫ ᱮᱢ ᱵᱚᱫᱢᱟᱭᱤᱥ ᱫᱟ? ᱫᱤᱥᱟᱹ ᱦᱚᱪᱚ ᱠᱚᱢ᱾ ᱦᱚᱪᱚ ᱠᱚᱢ᱾ ᱦᱚᱪᱚ ᱠᱚᱢ᱾ ᱱᱚᱣᱟ ᱫᱚ ᱵᱟᱝ ᱜᱟᱱᱚᱜ ᱠᱟᱱᱟ᱾ ᱪᱮᱛᱟᱱ ᱨᱮ ᱚᱞ ᱫᱚ, ᱦᱳᱭ᱾ ᱦᱮᱸ? ᱱᱚᱛᱮᱧ ᱚᱞ ᱢᱮ᱾ ᱫᱤᱥᱟᱹᱭ ᱢᱮ, ᱫᱤᱥᱟᱹ ᱦᱚᱪᱚ ᱠᱚᱢ᱾ ᱫᱤᱥᱟᱹ ᱦᱚᱪᱚ ᱠᱚᱢ᱾ ᱫᱤᱥᱟᱹ ᱦᱚᱪᱚ ᱠᱚᱢ᱾ ᱦᱚᱪᱚ ᱠᱚᱢ᱾ ᱦᱩᱭ ᱠᱟᱱᱟ? ᱠᱟᱹᱴᱤᱡ ᱞᱚᱜᱚᱱ ᱧᱚᱜ ᱛᱮ, ᱦᱮᱸ? ᱦᱮᱸ᱾